ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ, ᱟᱯᱮ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱮᱱᱛᱮᱫ ᱯᱩᱨᱟᱹᱱ ᱠᱚ ᱱᱚᱰᱮ ᱠᱚ ᱵᱚᱸᱜᱟ ᱠᱚ ᱥᱟᱢᱵᱟᱣ ᱟᱠᱟᱫ ᱞᱮᱭᱟ᱾ ᱩᱱ ᱥᱚᱢᱚᱭ ᱟᱹᱰᱤ ᱜᱟᱱ ᱵᱤᱨᱳᱫᱷ ᱵᱟᱲᱟ ᱠᱟᱛᱮ ᱟᱛᱳ ᱠᱚ ᱡᱷᱟᱢᱮᱞᱟ ᱠᱮᱫ ᱞᱮᱭᱟ ᱠᱚ, 6-7 ᱟᱫ ᱞᱮᱭᱟ ᱠᱚ, ᱢᱟᱱᱮ ᱛᱩᱢᱩ ᱠᱟᱜ ᱞᱮᱭᱟ, ᱟᱞᱮ ᱢᱟ ᱡᱮᱦᱮᱛᱩ ᱥᱟᱵᱚᱠ ᱨᱮ ᱟᱞᱮᱭᱟᱜ ᱢᱮᱱᱟᱜ ᱜᱮ ᱛᱟᱞᱮ ᱛᱟᱦᱮᱸᱫ ᱡᱮ ᱡᱟᱦᱮᱨᱟ ᱵᱚᱸᱜᱟ ᱴᱷᱟᱹᱠᱩᱨᱟᱹᱱᱤ᱾ ᱠᱷᱩᱱᱴᱤ ᱠᱚ ᱵᱤᱫ ᱞᱮᱭᱟ, ᱠᱷᱩᱱᱴᱤ ᱠᱚ ᱵᱤᱫ ᱠᱮᱫ ᱠᱷᱟᱡ, ᱵᱤᱫ ᱞᱮᱭᱟ ᱞᱮ, ᱵᱤᱫ ᱠᱟᱛᱮ ᱚᱱᱟ ᱠᱚ ᱩᱴᱠᱟᱹᱣ ᱠᱟᱛᱮ ᱠᱚ ᱪᱟᱯᱟᱫ ᱜᱤᱰᱤ ᱠᱟᱜᱼᱟ᱾ ᱠᱩᱲᱤ ᱠᱚ ᱦᱮᱡ ᱮᱱᱛᱮ ᱠᱚᱲᱟ ᱠᱚ ᱪᱚ ᱠᱚ ᱥᱚᱵᱚᱜ ᱵᱟᱲᱟ ᱦᱚᱪᱚᱭᱮᱱᱟ ᱠᱚ᱾ ସେଠି ତ ଆମେ କହିନି ପୂଜା କର ବୋଲି, ତାଙ୍କର ସେ ଟୋକା ମାନେ ଜୁଟି କରି କରୁଛନ୍। ᱛᱮᱦᱮᱧ ᱚᱱᱠᱟ ᱜᱤᱧ ᱥᱮᱴᱮᱨ ᱠᱟᱱᱟ ᱪᱟᱸᱫᱟ ᱵᱤᱞᱟᱹ ᱡᱟᱦᱮᱨ ᱜᱟᱲ, ᱡᱟᱦᱟᱸ ᱡᱟᱦᱮᱨ ᱜᱟᱲ ᱨᱮ ᱥᱚᱭ ᱥᱚᱭ, ᱢᱟᱱᱮ ᱥᱟᱭ ᱥᱟᱭ ᱵᱚᱨᱥᱚ ᱠᱷᱚᱱᱟᱜ ᱥᱟᱱᱛᱟᱲ ᱠᱚ ᱵᱚᱸᱜᱟ ᱵᱩᱨᱩ ᱟᱹᱜᱩᱭᱮᱫ ᱛᱟᱦᱮᱸᱫ ᱚᱱᱟ ᱡᱟᱦᱮᱨ ᱜᱟᱲ ᱨᱮ᱾ ᱚᱱᱟ ᱯᱟᱸᱪ ᱪᱷᱚ ᱯᱩᱨᱩᱥ ᱦᱩᱭᱱᱟ᱾ ᱢᱮᱱᱠᱷᱟᱱ ᱚᱱᱟ ᱡᱟᱦᱮᱨ ᱜᱟᱲ ᱨᱮ ᱛᱮᱦᱮᱧ ᱠᱩᱬᱵᱤ ᱡᱟᱹᱛᱤ ᱨᱮᱱ ᱦᱚᱲ ᱛᱮᱦᱮᱧ ᱦᱮᱡ ᱠᱟᱛᱮ ᱚᱱᱟ ᱡᱟᱦᱮᱨ ᱜᱟᱲ ᱨᱮᱠᱚ ᱵᱚᱸᱜᱟ ᱵᱩᱨᱩᱭᱮᱫᱼᱟ, ᱢᱮᱱᱫᱚ ᱚᱱᱟ ᱡᱟᱦᱮᱨ ᱜᱟᱲ ᱠᱚ ᱚᱥᱤᱫᱷᱤᱠᱚᱨᱚᱱ ᱟᱠᱟᱫᱼᱟ᱾ ᱡᱟᱦᱟᱸ ᱫᱚ ᱱᱚᱣᱟ ᱴᱷᱟᱶ ᱡᱟᱦᱟᱸ ᱵᱚᱱ ᱧᱮᱞᱮᱫᱼᱟ, ᱠᱮᱢᱮᱨᱟ ᱱᱚᱣᱟ ᱵᱮᱱ ᱩᱫᱩᱜᱟ, ᱱᱚᱣᱟ ᱴᱷᱟᱶ ᱡᱟᱦᱟᱸ ᱵᱚᱱ ᱧᱮᱞᱮᱫᱼᱟ, ᱱᱚᱣᱟ ᱫᱚ ᱥᱟᱱᱛᱟᱲ ᱠᱚ ᱱᱚᱰᱮ ᱯᱩᱭᱞᱩ ᱯᱩᱱᱟ ᱯᱩᱨᱵᱚ ᱯᱩᱨᱩᱥ ᱠᱷᱚᱱ ᱱᱚᱰᱮ ᱠᱚ ᱵᱚᱸᱜᱟ ᱵᱩᱨᱩ ᱟᱹᱜᱩᱭᱮᱫᱼᱟ᱾ ᱟᱨ ᱡᱟᱦᱟᱸ ᱞᱮᱠᱟ ᱠᱩᱬᱵᱤ ᱡᱟᱹᱛᱤ ᱨᱮᱱ ᱦᱚᱲ ᱡᱟᱦᱟᱸ ᱞᱮᱠᱟ ᱠᱚ ᱵᱚᱸᱜᱟ ᱵᱩᱨᱩ ᱟᱹᱜᱩᱭᱮᱫ ᱛᱟᱦᱮᱸᱫ, ᱡᱟᱦᱟᱸ ᱞᱮᱠᱟ ᱱᱤᱭᱟᱹ ᱫᱚ ᱦᱟᱞ ᱜᱮ 5-6 ᱥᱮᱨᱢᱟ ᱦᱩᱭᱱᱟ ᱱᱚᱣᱟ ᱴᱷᱟᱶ ᱨᱮᱠᱚ ᱵᱚᱸᱜᱟ ᱵᱩᱨᱩ ᱟᱹᱜᱩᱭᱮᱫᱼᱟ᱾ ᱡᱟᱦᱟᱸ ᱫᱚ ᱚᱱᱟ ᱴᱷᱟᱶ ᱡᱟᱦᱟᱸ ᱵᱚᱱ ᱧᱮᱞᱮᱫᱼᱟ, ᱱᱚᱣᱟ ᱴᱷᱟᱶ, ᱠᱮᱢᱮᱨᱟ ᱢᱮᱱ ᱦᱤᱡᱩᱜ ᱟᱹᱵᱤᱱ, ᱯᱩᱨᱟᱹ ᱱᱚᱣᱟ ᱴᱷᱟᱶ ᱡᱟᱦᱟᱸ ᱵᱤᱱ ᱧᱮᱞᱟ, ᱚᱱᱟ ᱱᱩᱱᱤᱭᱟᱹ ᱠᱚ ᱠᱚ ᱫᱚᱦᱚ ᱟᱠᱟᱫ, ᱡᱟᱦᱟᱸ ᱞᱮᱠᱟ ᱮᱴᱟᱜ ᱮᱴᱟᱜ ᱥᱟᱢᱟᱱ ᱯᱩᱨᱟᱹ ᱠᱚ ᱫᱚᱦᱚ ᱟᱠᱟᱫ, ᱥᱟᱠᱚᱢ ᱠᱚᱠᱚ ᱫᱚᱦᱚ ᱟᱠᱟᱫ, ᱟᱨ ᱚᱱᱟ ᱴᱷᱟᱶ ᱨᱮ ᱯᱩᱨᱟᱹ ᱵᱮᱵᱟᱹᱲᱤᱡ ᱟᱠᱟᱫ ᱠᱚ᱾ ᱠᱩᱬᱵᱤ ᱠᱚᱠᱚ ᱦᱟᱛᱟᱣ ᱟᱠᱟᱫᱟ ᱱᱚᱣᱟ ᱡᱟᱦᱮᱨ ᱜᱟᱲ, ᱡᱟᱦᱟᱸ ᱫᱚ ᱱᱚᱣᱟ ᱪᱤᱛᱟᱹᱨ ᱵᱚᱱ ᱧᱮᱞᱮᱜᱼᱟ, ᱠᱩᱬᱵᱤ ᱠᱚ ᱱᱚᱣᱟ ᱡᱟᱦᱮᱨ ᱜᱟᱲ ᱠᱚ ᱦᱟᱛᱟᱣ ᱟᱠᱟᱫᱟ᱾ ᱱᱚᱣᱟ ᱜᱷᱚᱴᱚᱱ ᱫᱚ ᱡᱟᱦᱟᱸ ᱜᱷᱚᱴᱟᱣ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱩᱲᱤᱭᱟᱯᱟᱫᱟ ᱵᱚᱱᱚᱛ ᱨᱮᱱᱟᱜ ᱪᱟᱸᱫᱟ ᱵᱤᱞᱟᱹ ᱟᱹᱛᱩ᱾ ᱪᱟᱸᱫᱟ ᱵᱤᱞᱟᱹ ᱟᱹᱛᱩ ᱨᱮ ᱛᱮᱦᱮᱧ ᱥᱟᱱᱛᱟᱲ ᱠᱚᱣᱟᱜ ᱡᱟᱦᱮᱨ ᱜᱟᱲ ᱠᱩᱬᱵᱤ ᱡᱟᱹᱛᱤ ᱨᱮᱱ ᱦᱚᱲ ᱠᱚ ᱨᱮᱡ ᱟᱠᱟᱫ ᱠᱚᱣᱟ᱾ ᱡᱟᱦᱟᱸ ᱫᱚ ᱱᱚᱣᱟ ᱥᱟᱱᱛᱟᱲ ᱜᱟᱛᱟᱠ ᱨᱮᱱ ᱦᱚᱲ ᱡᱟᱦᱟᱸ ᱫᱚ ᱚᱱᱟ ᱴᱷᱟᱶ ᱨᱮᱠᱚ ᱵᱚᱸᱜᱟ ᱵᱩᱨᱩ ᱟᱹᱜᱩᱭᱮᱫᱼᱟ᱾ ᱱᱚᱣᱟ ᱴᱷᱟᱶ ᱡᱟᱦᱟᱸ ᱵᱚᱱ ᱧᱮᱞᱮᱜᱼᱟ, ᱱᱚᱰᱮ ᱠᱚ ᱦᱚᱲ ᱠᱚ ᱡᱟᱣᱨᱟ ᱟᱠᱟᱱᱟ, ᱡᱟᱦᱟᱸ ᱱᱚᱣᱟ ᱴᱷᱟᱶ ᱨᱮᱜᱮ ᱟᱵᱚ ᱥᱟᱱᱛᱟᱲ ᱜᱟᱛᱟᱠ ᱨᱮᱱ ᱦᱚᱲ ᱱᱚᱰᱮ ᱠᱚ ᱵᱚᱸᱜᱟ ᱵᱩᱨᱩ ᱟᱹᱜᱩᱭᱮᱫᱼᱟ᱾ ᱛᱚ ᱛᱮᱦᱮᱧ ᱱᱚᱣᱟ ᱡᱟᱦᱮᱨ ᱜᱟᱲ ᱤᱫᱤ ᱠᱟᱛᱮ ᱜᱮ ᱟᱹᱰᱤ ᱥᱮᱨᱢᱟ ᱦᱩᱭᱱᱟ, ᱢᱤᱫᱴᱤᱡ ᱟᱹᱰᱤ ᱢᱟᱨᱟᱝ ᱵᱤᱵᱟᱫ ᱥᱨᱤᱥᱴᱤ ᱠᱟᱱᱟ, ᱡᱟᱦᱟᱸ ᱱᱚᱣᱟ ᱡᱟᱦᱮᱨ ᱜᱟᱲ ᱱᱚᱰᱮ ᱜᱮ ᱵᱚᱸᱜᱟ ᱵᱩᱨᱩ ᱟᱹᱜᱩᱭᱮᱫ ᱠᱚ᱾ ᱛᱚ ᱟᱹᱰᱤ ᱫᱤᱱ ᱠᱷᱚᱱᱟᱜ ᱜᱮ ᱱᱩᱠᱩ ᱥᱟᱱᱛᱟᱲ ᱜᱟᱛᱟᱠ ᱨᱮᱱ ᱦᱚᱲ ᱵᱟᱝ ᱠᱚ ᱵᱚᱸᱜᱟ ᱵᱩᱨᱩ ᱫᱟᱲᱮ ᱟᱠᱟᱣᱟᱜᱼᱟ, ᱪᱮᱫᱟᱜ ᱥᱮ ᱱᱤᱛᱚᱜ ᱱᱩᱠᱩ ᱵᱚᱸᱜᱟ ᱵᱩᱨᱩ ᱠᱚ ᱱᱤᱛᱚᱜ ᱠᱩᱬᱵᱤ ᱡᱟᱹᱛᱤ ᱨᱮᱱ ᱦᱚᱲ ᱠᱚ ᱨᱮᱡ ᱟᱠᱟᱫ ᱠᱚᱣᱟ᱾ ᱛᱮᱦᱮᱧ ᱚᱱᱟ ᱠᱚ ᱤᱫᱤ ᱠᱟᱛᱮ ᱜᱮ ᱛᱮᱦᱮᱧ ᱟᱹᱰᱤ ᱜᱟᱱ ᱟᱭᱢᱟ ᱦᱚᱲ ᱫᱤᱥᱚᱢ ᱨᱮᱱ ᱦᱚᱲ ᱛᱮᱦᱮᱧ ᱱᱚᱰᱮ ᱡᱟᱣᱨᱟ ᱟᱠᱟᱱᱟ ᱠᱚ ᱟᱨ ᱱᱚᱰᱮ ᱠᱚ ᱥᱮᱴᱮᱨ ᱟᱠᱟᱱᱟ᱾ ᱟᱨ ᱱᱚᱰᱮ ᱫᱚ ᱢᱟᱹᱡᱷᱤ ᱵᱟᱵᱟ ᱵᱚᱱ ᱠᱩᱞᱤ ᱠᱟᱱᱟ, ᱢᱟᱹᱡᱷᱤ ᱵᱟᱵᱟ ᱚᱠᱚᱭ ᱠᱟᱱᱟ ᱱᱚᱰᱮ? ᱱᱚᱰᱮ ᱵᱤᱱ ᱦᱤᱡᱩᱜᱼᱟ᱾ ᱢᱟᱥᱮ ᱟᱵᱤᱱᱟᱜ ᱧᱩᱛᱩᱢ ᱠᱟᱹᱴᱤᱡ ᱵᱤᱱ ᱞᱟᱹᱭᱟ ᱢᱟᱹᱡᱷᱤ ᱵᱟᱵᱟ᱾ ᱟᱹᱞᱤᱧᱟᱜ ᱧᱩᱛᱩᱢ ᱦᱩᱭᱩᱜ ᱠᱟᱱᱟ ᱨᱟᱵᱚᱱ ᱢᱟᱱᱰᱤ᱾ ᱛᱤᱱᱟᱹᱜ ᱥᱮᱨᱢᱟ ᱠᱷᱚᱱ ᱱᱚᱣᱟ ᱡᱟᱦᱮᱨ ᱜᱟᱲ ᱯᱮ ᱵᱚᱸᱜᱟ ᱵᱩᱨᱩ? ᱱᱚᱣᱟ ᱫᱚ ᱥᱟᱭ ᱥᱟᱭ ᱥᱮᱨᱢᱟ ᱠᱷᱚᱱ ᱟᱞᱮ ᱫᱚᱞᱮ ᱵᱚᱸᱜᱟ ᱟᱹᱜᱩᱭᱮᱫ ᱛᱟᱦᱮᱸᱫ ᱞᱮ᱾ ᱟᱨ ᱱᱤᱛᱚᱜ ᱦᱚᱸ ᱟᱫᱚᱞᱮ ᱵᱚᱸᱜᱟ ᱫᱚᱞᱮ ᱵᱚᱸᱜᱟᱭᱮᱫ ᱜᱮᱭᱟᱞᱮ, ᱵᱟᱝ ᱫᱚ ᱵᱟᱝ᱾ ᱟᱫᱚ ᱱᱚᱣᱟ ᱡᱷᱟᱢᱮᱞᱟ ᱠᱷᱟᱹᱛᱤᱨ ᱛᱮ ᱵᱟᱞᱮ ᱵᱚᱸᱜᱟ ᱟᱠᱟᱫ, ᱵᱟᱦᱟ ᱵᱚᱸᱜᱟ ᱵᱟᱞᱮ ᱵᱚᱸᱜᱟ᱾ ᱪᱮᱫ ᱯᱮ ᱡᱷᱟᱢᱮᱞᱟ? ᱡᱷᱟᱢᱮᱞᱟ ᱫᱚ ᱦᱚᱸᱜᱼᱚ ᱱᱩᱠᱩ ᱠᱚ ᱠᱩᱲᱵᱤ ᱡᱟᱹᱛᱤ ᱥᱮ ᱯᱩᱨᱟᱹᱱ ᱡᱟᱹᱛᱤ ᱮᱱᱛᱮᱫ, ᱯᱩᱨᱟᱹᱱ ᱠᱚ ᱱᱚᱰᱮ ᱠᱚ ᱵᱚᱸᱜᱟ ᱠᱚ ᱥᱟᱢᱵᱟᱣ ᱟᱠᱟᱫ ᱞᱮᱭᱟ᱾ ᱱᱚᱣᱟ ᱟᱹᱲᱤᱥ ᱛᱮ ᱮᱫᱽᱨᱮ ᱛᱮ ᱟᱞᱮ ᱵᱟᱞᱮ ᱵᱚᱸᱜᱟ ᱦᱟᱛᱟᱲ ᱠᱟᱜᱼᱟ᱾ ᱛᱤᱱᱟᱹᱜ ᱥᱮᱨᱢᱟ ᱦᱩᱭᱱᱟ ᱱᱚᱣᱟ ᱠᱚ ᱥᱟᱢᱵᱟᱣ ᱟᱠᱟᱫ? ᱱᱚᱣᱟ 6 ᱥᱟᱞ ᱜᱟᱱ, 6 ᱵᱚᱨᱥᱚ ᱜᱟᱱ ᱦᱩᱭᱱᱟ ᱱᱚᱣᱟ ᱠᱚ ᱥᱟᱢᱵᱟᱣ ᱟᱠᱟᱫᱮᱭᱟ, ᱥᱟᱢᱵᱟᱣ ᱟᱠᱟᱫ ᱞᱮᱭᱟ᱾ ᱛᱤᱱᱟᱹᱜ ᱥᱮᱨᱢᱟ ᱠᱷᱚᱱᱟᱜ ᱱᱚᱣᱟ ᱡᱟᱦᱮᱨ ᱜᱟᱲ ᱫᱚᱯᱮ ᱵᱚᱸᱜᱟ ᱵᱩᱨᱩᱭᱟ? ᱟᱞᱮ ᱫᱚ ᱛᱤᱱᱟᱹᱜ ᱯᱩᱨᱩᱥ ᱜᱟᱱ? ᱢᱚᱬᱮ ᱛᱩᱨᱩᱭ ᱯᱩᱨᱩᱥ᱾ ᱢᱚᱬᱮ ᱛᱩᱨᱩᱭ ᱯᱩᱨᱩᱥ ᱜᱟᱱ᱾ ᱫᱟᱫᱟ, ᱟᱢ ᱢᱟᱥᱮ ᱞᱟᱹᱭ ᱛᱟᱞᱟᱝ ᱢᱮ᱾ ᱟᱹᱰᱤ ᱜᱟᱱ ᱜᱮ, ᱤᱧ ᱫᱟᱫᱟ ᱦᱟᱲᱟᱢ ᱛᱮᱠᱚ ᱡᱷᱚᱛᱚ ᱠᱚ ᱪᱟᱞᱟᱣ ᱪᱟᱵᱟᱭᱮᱱᱟ, ᱤᱧ ᱦᱚᱸ ᱱᱚᱜᱼᱚᱭ ᱱᱟᱦᱟᱜ ᱦᱟᱲᱟᱢ ᱠᱟᱛᱮ ᱩᱱᱟᱹᱜ ᱥᱮᱨᱢᱟ ᱠᱷᱚᱱᱟᱜ ᱟᱯᱮ ᱫᱚᱯᱮ ᱵᱚᱸᱜᱟ ᱵᱩᱨᱩ ᱠᱷᱚᱱ ᱞᱮ ᱵᱚᱸᱜᱟ᱾ ᱱᱤᱛᱚᱜ ᱱᱩᱠᱩ ᱪᱤᱠᱟᱹ ᱛᱮᱠᱚ ᱦᱟᱛᱟᱣ ᱠᱮᱫ ᱛᱟᱯᱮᱭᱟ? ᱟᱫᱚ ᱱᱚᱜᱼᱚᱭ ᱱᱟ ᱟᱠᱚ ᱠᱚ ᱚᱱᱮ ᱠᱚ ᱤᱭᱟᱹ ᱚᱱᱟ ᱯᱚᱴᱟ ᱜᱮ ᱦᱟᱸᱜ ᱠᱚ ᱟᱫᱚ ᱯᱷᱳᱡᱽᱫᱟᱨᱤ ᱠᱟᱛᱮ ᱠᱚ ᱯᱟᱞᱴᱟᱣ ᱟᱠᱟᱫ ᱠᱚ᱾ ᱯᱷᱳᱡᱽᱫᱟᱨᱤ ᱠᱟᱛᱮ ᱠᱚ ᱯᱟᱞᱴᱟᱣ, ᱟᱞᱮ ᱢᱟ ᱱᱚᱣᱟ ᱡᱟᱦᱮᱨ ᱵᱚᱸᱜᱟ ᱤᱭᱟᱹ ᱠᱟᱱ, ᱛᱷᱟᱱ ᱠᱟᱱ ᱛᱟᱞᱮ ᱛᱟᱦᱮᱸᱫ᱾ ᱟᱠᱚ ᱚᱱᱟ ᱦᱟᱸᱜ ᱠᱚ ᱡᱚᱠᱷᱚᱱ ᱥᱮᱴᱮᱞᱢᱮᱱᱴ ᱥᱚᱢᱚᱭ, ᱩᱱ ᱥᱚᱢᱚᱭ ᱠᱚ ᱱᱟᱥᱮ ᱯᱷᱳᱡᱽᱫᱟᱨᱤ ᱠᱟᱛᱮ ᱠᱚ ᱯᱟᱞᱴᱟ ᱯᱟᱞᱴᱤ ᱠᱟᱜᱼᱟ᱾ ᱟᱞᱮ ᱢᱟ ᱥᱟᱱᱛᱟᱲ ᱢᱟ ᱰᱷᱮᱨ ᱵᱟᱵᱚᱱ ᱥᱩᱨ ᱵᱟᱲᱟᱜᱼᱟ ᱛᱚ ᱥᱮᱴᱮᱞᱢᱮᱱᱴ ᱥᱚᱢᱚᱭ, ᱩᱱ ᱥᱚᱢᱚᱭ ᱱᱚᱣᱟ ᱫᱚᱠᱚ ᱪᱚᱠᱨᱟᱱᱛᱚ ᱠᱟᱛᱮ ᱱᱚᱣᱟ ᱫᱚᱠᱚ ᱱᱚᱝᱠᱟ ᱟᱠᱟᱫᱼᱟ ᱠᱚ᱾ ᱟᱯᱮ ᱫᱚ ᱪᱮᱫ ᱠᱚ ᱱᱚᱣᱟ ᱡᱟᱦᱮᱨ ᱜᱟᱲ ᱯᱮ ᱵᱚᱸᱜᱟᱭᱟ? ᱟᱞᱮ ᱡᱟᱦᱮᱨ ᱜᱟᱲ ᱵᱚᱸᱜᱟ ᱫᱚ ᱪᱮᱫ ᱠᱚᱯᱮ ᱵᱚᱸᱜᱟᱭᱟ? ᱚᱱᱟ ᱫᱚ ᱢᱮᱨᱚᱢ ᱥᱤᱢ ᱠᱚᱯᱮ ᱵᱚᱸᱜᱟᱭᱟ? ᱦᱚᱸ, ᱢᱮᱨᱚᱢ ᱠᱚ, ᱥᱤᱢ ᱠᱚ, ᱥᱩᱠᱨᱤ ᱠᱚ᱾ ᱮᱱᱮᱡᱟᱜ ᱦᱚᱸᱞᱮ ᱮᱱᱮᱡᱟᱜ ᱜᱮᱭᱟ᱾ ᱛᱤᱥ ᱠᱷᱚᱱᱟᱜ ᱯᱮ ᱵᱟᱹᱜᱤ ᱟᱠᱟᱫᱼᱟ ᱱᱚᱣᱟ ᱡᱟᱦᱮᱨ ᱜᱟᱲ ᱵᱚᱸᱜᱟ ᱫᱚ? ᱛᱤᱱᱟᱹᱜ ᱥᱮᱨᱢᱟ ᱦᱩᱭᱱᱟ? ᱚᱱᱠᱟ ᱫᱚ ᱵᱟᱝ, ᱵᱚᱸᱜᱟ ᱫᱚ ᱵᱟᱞᱮ ᱵᱟᱹᱜᱤ ᱦᱟᱛᱟᱲ ᱠᱟᱜᱼᱟ, ᱵᱟᱹᱜᱤ ᱫᱚ᱾ ᱵᱚᱸᱜᱟ ᱫᱚᱞᱮ ᱵᱚᱸᱜᱟᱭᱮᱫ ᱜᱮᱭᱟ᱾ ᱵᱚᱸᱜᱟᱭᱮᱫ ᱜᱮᱭᱟ᱾ ᱟᱫᱚ ᱱᱚᱰᱮ ᱡᱚᱠᱷᱚᱱ ᱱᱚᱰᱮ ᱨᱮ ᱟᱵᱚ ᱢᱟᱵᱚᱱ ᱵᱟᱦᱟ ᱢᱟᱜ ᱢᱚᱬᱮ ᱵᱚᱱ ᱮᱱᱮᱡᱟᱜ ᱜᱮᱭᱟ, ᱟᱫᱚ ᱦᱚᱲ ᱠᱚ ᱥᱟᱸᱜᱮ ᱠᱚ ᱪᱟᱞᱟᱣ ᱞᱮᱱᱠᱷᱟᱱ ᱫᱚ ᱦᱟᱱᱠᱟ ᱛᱮᱠᱚ, ᱛᱤᱱᱟᱹᱜ ᱰᱤᱥᱢᱤᱞ ᱢᱮᱱᱟᱜᱼᱟ? ᱱᱚᱰᱮ 44 ᱰᱤᱥᱢᱤᱞ ᱢᱮᱱᱟᱜᱼᱟ᱾ ᱚᱱᱟ ᱫᱚ ᱯᱩᱨᱟᱹ ᱫᱮᱵᱚᱥᱛᱷᱚᱞᱤ ᱢᱮᱱᱟᱜᱼᱟ᱾ ᱱᱚᱣᱟ ᱫᱮᱵᱚᱥᱛᱷᱚᱞᱤ ᱡᱟᱦᱮᱨ ᱵᱚᱸᱜᱟ ᱴᱷᱟᱹᱠᱩᱨᱟᱱᱤ ᱠᱟᱱᱟ᱾ ᱟᱨ ᱱᱩᱠᱩ ᱡᱮ ᱠᱚ ᱵᱚᱸᱜᱟ ᱵᱩᱨᱩ ᱠᱮᱫ, 6 ᱥᱮᱨᱢᱟ ᱜᱟᱱ ᱦᱩᱭᱱᱟ᱾ ᱪᱮᱫ ᱞᱮᱠᱟ ᱦᱤᱥᱟᱹᱵ ᱟᱯᱮ ᱵᱟᱯᱮ ᱵᱤᱨᱳᱫ ᱞᱮᱫ ᱠᱚᱣᱟ? ᱟᱫᱚ ᱵᱤᱨᱳᱫ ᱫᱚ ᱵᱤᱨᱳᱫ ᱞᱮᱱ ᱛᱟᱦᱮᱸ, ᱩᱱ ᱥᱚᱢᱚᱭ ᱟᱹᱰᱤ ᱜᱟᱱ ᱵᱤᱨᱳᱫ ᱵᱟᱲᱟ ᱠᱟᱛᱮ ᱟᱫᱚ ᱠᱚ ᱡᱷᱟᱢᱮᱞᱟ ᱠᱮᱫ ᱞᱮᱭᱟ ᱠᱚ, ᱥᱚᱭ ᱥᱟᱛ ᱟᱫ ᱞᱮᱭᱟ ᱠᱚ, ᱢᱟᱱᱮ ᱛᱩᱢᱩ ᱠᱟᱜ ᱞᱮᱭᱟ, ᱟᱞᱮ ᱢᱟ ᱥᱟᱱᱛᱟᱲ ᱦᱚᱯᱚᱱ ᱞᱮ ᱠᱚᱢ ᱧᱚᱜ ᱫᱷᱟᱨᱟ ᱜᱮᱭᱟᱞᱮ᱾ ᱱᱚᱰᱮ ᱫᱚ 144 ᱞᱮᱱ ᱛᱟᱦᱮᱸᱫ᱾ ᱦᱚᱸ, ᱵᱟᱝ, 144, 107 ᱠᱚ ᱠᱮᱥ ᱨᱮᱠᱚ ᱤᱭᱟᱹ ᱟᱫ ᱞᱮᱭᱟ ᱠᱚ᱾ ᱵᱟᱠᱚ 44 ᱠᱟᱜᱼᱟ, 107 ᱠᱮᱥ ᱨᱮᱠᱚ ᱤᱭᱟᱹ ᱟᱫ ᱞᱮᱭᱟ᱾ ᱛᱟᱦᱚᱞᱮ ᱱᱤᱛᱚᱜ ᱱᱚᱣᱟ ᱴᱷᱟᱶ ᱫᱚ ᱱᱟᱦᱟᱜ ᱟᱯᱮᱭᱟᱜ ᱵᱚᱸᱜᱟ ᱵᱩᱨᱩ ᱴᱷᱟᱶ ᱠᱟᱱᱟ, ᱦᱟᱱᱟ ᱴᱷᱟᱶ ᱫᱚ ᱱᱟᱦᱟᱜ ᱚᱠᱚᱭᱟᱜ? ᱚᱱᱟ ᱫᱚ ᱦᱟᱹᱱᱠᱩ ᱯᱩᱨᱟᱹᱱ ᱡᱟᱹᱛᱤᱭᱟᱜ ᱠᱟᱱᱟ, ᱯᱩᱨᱟᱹᱱ᱾ ᱚᱱᱟ ᱛᱤᱥ ᱠᱷᱚᱱᱟᱜ ᱚᱱᱟ ᱴᱷᱟᱶ ᱫᱚᱠᱚ ᱛᱮᱭᱟᱨ ᱠᱮᱫᱟ? ᱚᱱᱟ ᱴᱷᱟᱶ 6 ᱥᱮᱨᱢᱟ ᱜᱟᱱ, 6 ᱥᱟᱞ ᱜᱟᱱ ᱦᱩᱭᱩᱜ ᱠᱟᱱᱟ ᱠᱚ ᱵᱮᱱᱟᱣ ᱟᱠᱟᱫ ᱠᱚ ᱱᱚᱰᱮ ᱫᱚ, ᱚᱱᱟ ᱴᱷᱟᱶ ᱫᱚ ᱦᱟᱸᱜ᱾ ᱟᱠᱚ ᱫᱚ ᱵᱟᱠᱷᱟᱱ ᱦᱟᱱᱮ ᱦᱟᱱᱟ ᱢᱟᱲᱟᱝ ᱦᱟᱱᱮ ᱦᱟᱱᱟ ᱧᱮᱞᱚᱜ ᱠᱟᱱᱟ ᱡᱷᱩᱯᱩᱛᱩᱲ, ᱚᱸᱰᱮ ᱠᱚ ᱵᱚᱸᱜᱟ ᱵᱩᱨᱩᱭᱟ, ᱱᱤᱛ ᱦᱚᱸᱠᱚ ᱵᱚᱸᱜᱟ ᱵᱩᱨᱩᱭ ᱜᱮᱭᱟ᱾ ᱟᱫᱚ ᱱᱚᱰᱮ ᱫᱚ ᱠᱷᱟᱹᱞᱤ ᱠᱚ ᱚᱱᱟ ᱵᱷᱳᱜᱽ ᱠᱚᱠᱚ ᱮᱢᱟᱱ ᱠᱚ, ᱥᱤᱸᱫᱩᱨ ᱠᱚ, ᱦᱚᱞᱚᱝ ᱫᱟᱜ ᱛᱤᱨᱯᱤ ᱵᱟᱲᱟ ᱠᱚ, ᱤᱱᱟᱹ ᱜᱮ ᱛᱟᱠᱚ ᱱᱚᱰᱮ ᱫᱚ᱾ ᱟᱯᱮᱭᱟᱜ ᱡᱟᱦᱮᱨ ᱜᱟᱲ ᱫᱚ ᱢᱟᱱᱮ ᱠᱚ ᱚᱥᱩᱫ ᱠᱟᱜ ᱛᱟᱯᱮᱭᱟ? ᱚᱥᱩᱫ ᱠᱟᱜ ᱛᱟᱞᱮᱭᱟ ᱠᱚ᱾ ᱱᱚᱣᱟ ᱠᱚ ᱤᱫᱤ ᱠᱟᱛᱮ ᱪᱮᱫ ᱞᱮᱠᱟᱱᱟᱜ ᱠᱟᱹᱢᱤ ᱦᱚᱨᱟ ᱯᱮ ᱥᱟᱵ ᱠᱟᱜᱼᱟ, ᱠᱮᱥ ᱠᱟᱥ ᱠᱚ ᱪᱮᱫ ᱞᱮᱠᱟ? ᱟᱫᱚ ᱱᱤᱛᱚᱜ ᱫᱚ ᱦᱟᱸᱜ ᱟᱫᱚ ᱚᱱᱟ RDC ᱴᱷᱮᱱ ᱜᱮᱞᱮ ᱱᱤᱛᱚᱜ ᱫᱚ ᱚᱱᱟ ᱫᱚᱞᱮ ᱟᱯᱞᱟᱭ ᱤᱭᱟᱹ᱾ ᱪᱮᱫ ᱚᱱᱠᱟᱱᱟᱜ ᱰᱚᱠᱩᱢᱮᱱᱴ ᱪᱮᱫ ᱢᱮᱱᱟᱜ ᱛᱟᱯᱮᱭᱟ ᱟᱯᱮᱭᱟᱜ ᱱᱚᱣᱟ ᱡᱟᱦᱮᱨ ᱜᱟᱲ ᱠᱚ? ᱢᱮᱱᱟᱜ ᱛᱟᱞᱮᱭᱟ ᱰᱚᱠᱩᱢᱮᱱᱴ᱾ ᱤᱫᱤ ᱠᱮᱜᱼᱟ, ᱦᱟᱸᱰᱮ ᱠᱤᱱ ᱤᱫᱤ ᱠᱮᱜᱼᱟ ᱠᱤᱱ᱾ ᱤᱫᱤ ᱠᱮᱜᱼᱟ᱾ ᱢᱮᱱᱟᱜ ᱠᱤᱱᱟ ᱥᱮ ᱵᱟᱝ ᱩᱱᱠᱤᱱ? ᱪᱮᱫ ᱰᱚᱠᱩᱢᱮᱱᱴ ᱚᱱᱠᱟ ᱢᱮᱱᱟᱜ ᱛᱟᱯᱮᱭᱟ ᱡᱮ ᱡᱟᱦᱟᱸ ᱞᱮᱠᱟ ᱱᱚᱣᱟ ᱡᱟᱦᱮᱨ ᱜᱟᱲ ᱠᱟᱱ ᱛᱟᱯᱮᱭᱟ ᱢᱮᱱᱛᱮ ᱟᱯᱮᱭᱟᱜ ᱰᱚᱠᱩᱢᱮᱱᱴ? ᱦᱮᱸ᱾ ᱛᱤᱱᱟᱹᱜ ᱥᱮᱨᱢᱟ ᱠᱷᱚᱱᱟᱜ ᱟᱯᱮ ᱱᱚᱣᱟ ᱯᱮ ᱤᱭᱟᱹᱭᱮᱫᱼᱟ ᱟᱨ ᱚᱠᱚᱭ ᱠᱚᱣᱟᱜ ᱧᱩᱛᱩᱢ ᱠᱚᱨᱮ ᱪᱮᱫ ᱞᱮᱠᱟᱱᱟᱜ ᱢᱮᱱᱟᱜᱼᱟ? ᱚᱱᱠᱟᱱᱟᱜ ᱡᱟᱦᱮᱨ ᱨᱮ ᱪᱮᱫ ᱚᱠᱚᱭ ᱠᱚᱣᱟᱜ ᱧᱩᱛᱩᱢ ᱠᱚᱨᱮ ᱱᱚᱣᱟ ᱡᱟᱦᱮᱨ ᱜᱟᱲ ᱢᱮᱱᱟᱜᱼᱟ? ᱚᱱᱠᱟᱱᱟᱜ ᱫᱚ ᱫᱮᱵᱚᱥᱛᱷᱚᱞᱤ ᱢᱮᱱᱛᱮ ᱜᱮ ᱱᱚᱣᱟ ᱫᱚ? ᱫᱮᱵᱚᱥᱛᱷᱚᱞᱤ ᱢᱮᱱᱛᱮ ᱚᱱᱠᱟ ᱧᱩᱛᱩᱢ ᱠᱚᱫᱚ ᱚᱱᱠᱟ ᱵᱟᱹᱪᱩᱜ ᱟᱠᱟᱫᱟ᱾ ᱫᱮᱵᱚᱥᱛᱷᱚᱞᱤ ᱡᱟᱦᱮᱨ ᱵᱚᱸᱜᱟ ᱴᱷᱟᱹᱠᱩᱨ ᱜᱮ ᱚᱞ ᱟᱠᱟᱱᱟ ᱚᱱᱟ ᱫᱚ ᱦᱟᱸᱜ᱾ ᱱᱩᱠᱩ ᱡᱮ ᱠᱩᱬᱵᱤ ᱡᱟᱹᱛᱤ ᱨᱮᱱ ᱡᱟᱦᱟᱸ ᱞᱮᱠᱟ ᱱᱚᱣᱟ ᱡᱟᱦᱮᱨ ᱜᱟᱲ ᱠᱚ ᱤᱫᱤ ᱠᱮᱜᱼᱟ, ᱡᱟᱦᱟᱸ ᱞᱮᱠᱟ ᱱᱤᱛᱚᱜ ᱠᱩᱬᱵᱤ ᱠᱷᱚᱱᱟᱜ ᱮᱥᱴᱤ ᱨᱮᱠᱚ ᱞᱮᱠᱷᱟ ᱥᱟᱱᱟᱭᱮᱫ ᱠᱚᱣᱟ, ᱟᱹᱰᱤ ᱥᱮᱨᱢᱟ ᱠᱷᱚᱱ ᱱᱚᱣᱟ ᱢᱟ ᱯᱨᱚᱭᱟᱥ ᱠᱚ ᱪᱟᱹᱞᱩ ᱟᱠᱟᱫᱟ᱾ ᱛᱚ ᱱᱚᱣᱟ ᱫᱚ ᱱᱟᱜ ᱠᱩᱬᱵᱤ ᱫᱚ ᱢᱟᱱᱮ ᱡᱟᱹᱛᱤ ᱨᱮᱱ ᱦᱚᱲ ᱫᱚ ᱢᱟᱱᱮ ᱡᱳᱨ ᱡᱚᱵᱚᱨᱫᱚᱥᱛ ᱱᱚᱰᱮ ᱠᱚ ᱵᱚᱸᱜᱟ ᱵᱩᱨᱩᱭᱟ᱾ ᱦᱳᱭ, ᱡᱳᱨ ᱡᱚᱵᱚᱨᱫᱚᱥᱛ ᱠᱚ ᱵᱚᱸᱜᱟ ᱵᱩᱨᱩᱭᱟ᱾ ᱟᱨ ᱱᱚᱣᱟ ᱠᱚ ᱤᱫᱤ ᱠᱟᱛᱮ ᱚᱱᱠᱟ ᱪᱮᱫ ᱞᱮᱠᱟ ᱛᱟᱦᱮᱱᱟ? ᱟᱨ ᱱᱚᱣᱟ ᱡᱟᱦᱟᱱᱟᱜ ᱵᱚᱱ ᱧᱮᱞᱮᱜᱼᱟ, ᱱᱚᱣᱟ ᱫᱚ ᱱᱟᱜ ᱱᱚᱰᱮᱱᱟᱜ ᱨᱮᱠᱚᱨᱰ ᱠᱟᱱᱟ, ᱦᱮᱸ, ᱠᱷᱟᱛᱟ ᱱᱚᱢᱵᱚᱨ ᱠᱚ ᱢᱮᱱᱟᱜᱼᱟ, ᱛᱤᱱᱟᱹᱜ ᱠᱷᱟᱛᱟ ᱱᱚᱢᱵᱚᱨ ᱛᱤᱱᱟᱹᱜ ᱢᱮᱱᱟᱜᱼᱟ? ᱱᱚᱣᱟ ᱫᱚ ᱛᱤᱱᱟᱹᱜ ᱠᱷᱟᱛᱟ ᱱᱚᱢᱵᱚᱨ? ᱥᱟᱵᱚᱠ ᱨᱮ ᱛᱟᱦᱮᱸ ᱠᱟᱱᱟ 200᱾ ᱵᱟᱝ, ᱚᱱᱟ ᱫᱚ ᱵᱟᱝ, ᱠᱷᱟᱛᱟ ᱱᱚᱢᱵᱚᱨ ᱞᱟᱹᱭ ᱮᱫᱟ᱾ ᱠᱷᱟᱛᱟ ᱱᱚᱢᱵᱚᱨ? ᱦᱮᱸ᱾ ᱯᱞᱚᱴ ᱱᱚᱢᱵᱚᱨ ᱫᱚ ᱱᱚᱰᱮ ᱢᱮᱱᱟᱜᱼᱟ, ᱯᱞᱚᱴ ᱱᱚᱢᱵᱚᱨ ᱦᱩᱭᱩᱜ ᱠᱟᱱᱟ 264 ᱢᱮᱱᱟᱜᱼᱟ, ᱠᱷᱟᱛᱟ ᱱᱚᱢᱵᱚᱨ 60/1᱾ ᱥᱨᱤ ᱜᱨᱟᱢᱚ ᱫᱮᱵᱤ ᱡᱟᱦᱮᱨᱟ᱾ ᱱᱚᱣᱟ ᱫᱚ ᱯᱩᱨᱟᱹ ᱴᱷᱟᱹᱣᱠᱟᱹ ᱱᱩᱠᱩᱣᱟᱜ ᱢᱮᱱᱟᱜᱼᱟ, ᱢᱮᱱᱠᱷᱟᱱ ᱱᱚᱰᱮ ᱠᱩᱬᱵᱤ ᱡᱟᱹᱛᱤ ᱨᱮᱱ ᱦᱚᱲ ᱡᱳᱨ ᱡᱚᱵᱚᱨᱫᱚᱥᱛ ᱱᱚᱣᱟ ᱠᱚ ᱱᱚᱰᱮ ᱠᱚ ᱵᱚᱸᱜᱟ ᱵᱩᱨᱩᱭᱟ᱾ ᱟᱨ ᱡᱟᱦᱟᱸ ᱛᱤᱱᱟᱹᱜ ᱥᱟᱱᱛᱟᱲ ᱜᱟᱛᱟᱠ ᱨᱮᱱᱟᱜ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱩᱱᱠᱩ ᱡᱚᱛᱚ ᱠᱚ ᱚᱥᱤᱫᱷᱚᱭᱮᱫ ᱠᱚᱣᱟ᱾ ᱪᱤᱞᱤ ᱠᱟᱱᱟ ᱠᱚ? ᱯᱩᱨᱟᱹᱱ᱾ ᱯᱩᱨᱟᱹᱱ ᱠᱟᱱᱟ ᱠᱚ᱾ ᱯᱩᱨᱟᱹᱱ ᱠᱟᱱᱟ ᱠᱚ᱾ ᱦᱚᱸ, ᱯᱩᱨᱟᱹᱱ ᱠᱟᱱᱟ ᱠᱚ᱾ ᱩᱱᱠᱩ ᱫᱚ ᱠᱩᱬᱵᱤ ᱫᱚ ᱱᱟᱜ ᱵᱟᱝ ᱠᱟᱱᱟ ᱠᱚ᱾ ᱵᱟᱝ ᱠᱟᱱᱟ ᱠᱚ, ᱯᱩᱨᱟᱹᱱ ᱠᱟᱱᱟ ᱠᱚ᱾ ᱯᱩᱨᱟᱹᱱ ᱠᱟᱱᱟ ᱠᱚ᱾ ᱯᱩᱨᱟᱹᱱ ᱡᱟᱹᱛᱤ ᱨᱮᱱ ᱦᱚᱲ᱾ ᱛᱚ ᱱᱚᱣᱟ ᱫᱚ ᱟᱯᱮᱭᱟᱜ ᱢᱮᱱᱟᱜ ᱛᱟᱯᱮ ᱨᱮᱦᱚᱸ ᱛᱚ ᱟᱯᱮᱭᱟᱜ ᱠᱟᱱᱟ ᱢᱮᱱᱛᱮ ᱱᱚᱣᱟ ᱢᱟ ᱧᱮᱞᱚᱜ ᱠᱟᱱᱟ᱾ ᱮᱱᱛᱮ ᱨᱮᱦᱚᱸ ᱟᱠᱚ ᱫᱚ ᱪᱮᱫ ᱚᱱᱠᱟᱱᱟᱜ ᱡᱳᱨ ᱫᱚ? ᱟᱫᱚ ᱱᱤᱛᱟᱜ ᱚᱠᱟ ᱦᱟᱸᱜ ᱠᱚ ᱟᱠᱚ ᱠᱚ ᱩᱰᱩᱠ ᱠᱟᱜ ᱛᱟᱠᱚ ᱚᱱᱟ ᱦᱟᱸᱜ, ᱱᱚᱣᱟ ᱫᱚ ᱵᱟᱸᱥ ᱯᱟᱴ ᱢᱮᱱᱛᱮ ᱠᱚ ᱤᱭᱟᱹ ᱠᱟᱜ, ᱚᱱᱟ ᱡᱳᱨ ᱠᱚ ᱫᱮᱠᱷᱟᱣ ᱚᱱᱟ ᱜᱮᱛᱟ ᱠᱚ᱾ ᱚᱱᱟ ᱥᱟᱵᱚᱜ, ᱦᱳᱭ, ᱦᱟᱞ ᱨᱮ᱾ ᱚᱱᱟ ᱦᱟᱞ ᱨᱮᱱᱟᱜ ᱠᱚ ᱡᱟᱦᱟᱸ ᱦᱳᱭ, ᱡᱟᱦᱟᱸ ᱚᱱᱟ ᱤᱫᱤ ᱠᱟᱛᱮ ᱱᱩᱠᱩ ᱚᱱᱠᱟ ᱠᱚ ᱡᱳᱨ ᱠᱚ ᱫᱮᱠᱷᱟᱣᱟ᱾ ᱟᱨ ᱰᱤᱴᱮᱞᱥ ᱥᱟᱺᱦᱤᱡ ᱚᱠᱚᱭ ᱯᱮ ᱞᱟᱹᱭ ᱫᱟᱲᱮᱭᱟᱜᱼᱟ ᱢᱟᱥᱮ? ᱟᱹᱵᱤᱱ ᱵᱤᱱ ᱞᱟᱹᱭ ᱫᱟ ᱰᱤᱴᱮᱞᱥ ᱥᱟᱺᱦᱤᱡ? ᱢᱟᱥᱮ ᱟᱹᱵᱤᱱ ᱰᱤᱴᱮᱞᱥ ᱥᱟᱺᱦᱤᱡ ᱢᱟᱥᱮ ᱪᱮᱫ ᱪᱤᱠᱟᱹ ᱟᱠᱟᱱᱟ ᱠᱟᱹᱴᱤᱡ ᱜᱷᱚᱴᱚᱱᱟ ᱵᱤᱱ ᱞᱟᱹᱭᱟ᱾ ᱪᱮᱫ ᱪᱤᱠᱟᱹ ᱟᱠᱟᱱᱟ? ᱱᱚᱣᱟ ᱫᱚ ᱟᱞᱮ ᱫᱚ ᱦᱩᱭᱩᱜ ᱠᱟᱱᱟ 80 ᱠᱷᱚᱱ 100 ᱵᱚᱨᱥᱚ ᱪᱮᱛᱟᱱ ᱨᱮ ᱱᱚᱣᱟ ᱡᱮᱦᱮᱛᱩ ᱦᱟᱯᱲᱟᱢ ᱠᱚ ᱡᱮᱦᱮᱛᱩ ᱠᱟᱹᱢᱤᱭᱮᱫ ᱛᱟᱦᱮᱸᱫ᱾ ᱟᱹᱰᱤ, ᱟᱹᱰᱤ, ᱢᱟᱱᱮ 500, 600, 500 ᱚᱱᱟ ᱵᱷᱤᱛᱤᱨ ᱨᱮ, ᱚᱱᱟ ᱵᱷᱤᱛᱤᱨ ᱨᱮ ᱱᱩᱠᱩ ᱦᱩᱭᱩᱜ ᱠᱟᱱᱟ ᱡᱮᱦᱮᱛᱩ ᱥᱟᱵᱚᱠ ᱨᱮ ᱟᱞᱮᱭᱟᱜ ᱢᱮᱱᱟᱜ ᱜᱮ ᱛᱟᱞᱮ ᱛᱟᱦᱮᱸᱫ ᱡᱮ ᱡᱟᱦᱮᱨᱟ ᱵᱚᱸᱜᱟ ᱴᱷᱟᱹᱠᱩᱨᱟᱹᱱᱤ᱾ ᱚᱱᱟ ᱨᱮᱱᱟᱜ ᱥᱟᱵᱚᱠ ᱠᱟᱱᱟ᱾ ᱥᱟᱵᱚᱠ ᱠᱟᱱᱟ᱾ ᱥᱟᱵᱚᱠ ᱤᱫᱤ ᱠᱟᱛᱮ ᱜᱮ ᱱᱟᱦᱟᱜ ᱟᱡ ᱫᱚ ᱥᱮᱴᱮᱞᱢᱮᱱᱴ ᱨᱮ ᱡᱮᱦᱮᱛᱩ ᱞᱮ ᱩᱰᱩᱠ ᱠᱟᱛᱮ ᱞᱮ ᱦᱮᱡ ᱟᱠᱟᱱᱟ, ᱟᱞᱮᱭᱟᱜ ᱫᱚ ᱢᱤᱫᱴᱮᱱ ᱱᱚᱣᱟ ᱢᱤᱫᱴᱤᱡ ᱟᱞᱮᱭᱟᱜ ᱡᱟᱦᱮᱨ ᱠᱟᱱ ᱜᱮ ᱛᱟᱞᱮᱭᱟ, ᱟᱞᱮᱭᱟᱜ ᱫᱟᱲᱮ ᱠᱟᱱ ᱜᱮ ᱛᱟᱞᱮᱭᱟ᱾ ᱡᱮᱦᱮᱛᱩ ᱚᱠᱟ ᱴᱚᱞᱟ ᱨᱮᱦᱚᱸ ᱱᱚᱝᱠᱟ ᱫᱚ ᱵᱟᱹᱱᱩᱜ ᱛᱟᱦᱮᱸᱫ ᱡᱮ ᱚᱠᱟ ᱫᱤᱠᱩ ᱴᱚᱞᱟ ᱨᱮᱦᱚᱸ ᱡᱮ ᱡᱟᱦᱮᱨᱟᱜ ᱱᱚᱝᱠᱟ ᱥᱟᱨᱡᱚᱢ ᱫᱟᱨᱮ ᱠᱤ ᱢᱮᱱᱟᱜᱼᱟ ᱢᱮᱱᱛᱮ ᱚᱱᱟ ᱫᱚ ᱵᱟᱹᱱᱩᱜ ᱛᱟᱠᱚ ᱛᱟᱦᱮᱸᱫ ᱟᱠᱚᱣᱟᱜ ᱠᱟᱛᱷᱟ ᱨᱮ᱾ ᱟᱫᱚ ᱪᱮᱫ ᱞᱮᱠᱟᱱᱟᱜ ᱠᱟᱹᱢᱤ ᱦᱚᱨᱟ ᱱᱤᱛᱚᱜ ᱯᱮ ᱤᱫᱤ ᱞᱟᱹᱜᱤᱫ ᱱᱚᱣᱟ ᱠᱚ ᱤᱫᱤ ᱠᱟᱛᱮ? ᱱᱚᱣᱟ ᱨᱮᱭᱟᱜ ᱠᱟᱹᱢᱤ ᱦᱚᱨᱟ ᱫᱚ ᱪᱮᱫ ᱞᱮ ᱤᱫᱤᱭᱟ? ᱱᱚᱣᱟ ᱫᱚ ᱤᱫᱤ ᱨᱮᱭᱟᱜ ᱠᱟᱨᱚᱱ ᱫᱚ ᱦᱩᱭᱩᱜ ᱠᱟᱱ ᱛᱟᱞᱮᱭᱟ, ᱟᱞᱮ ᱡᱮ ᱩᱱᱫᱤᱱ ᱫᱚ ᱵᱟᱞᱮ ᱢᱮᱛᱟᱜ ᱠᱚ ᱛᱟᱦᱮᱸᱫ, ᱡᱮ 5-6 ᱵᱚᱪᱷᱚᱨ ᱱᱚᱣᱟ ᱵᱷᱤᱛᱤᱨ ᱨᱮ ᱟᱞᱮ ᱡᱟᱦᱮᱨ ᱛᱟᱞᱟ ᱵᱷᱤᱛᱨᱤ ᱡᱮᱦᱮᱛᱩ ᱠᱚ ᱟᱹᱜᱩ ᱠᱮᱜᱼᱟ, ᱥᱟᱵᱚᱠ ᱪᱮᱛᱟᱱ ᱨᱮ, ᱴᱷᱟᱹᱠᱩᱨᱟᱱᱤ ᱟᱜ ᱡᱟᱭᱜᱟ ᱪᱮᱛᱟᱱ ᱨᱮ ᱵᱟᱸᱥ ᱯᱟᱴ ᱨᱮ ᱤᱫᱤ ᱠᱟᱛᱮ ᱦᱟᱞ ᱨᱮᱠᱚ ᱟᱹᱜᱩ ᱠᱮᱫ ᱠᱷᱟᱱ, ᱚᱱᱮ ᱚᱱᱟ ᱠᱷᱟᱹᱛᱤᱨ ᱜᱮ ᱟᱞᱮ ᱟᱹᱲᱤᱥ ᱞᱮ ᱵᱩᱡᱷᱟᱹᱣ ᱠᱮᱜᱼᱟ᱾ ᱚᱱᱟ ᱠᱷᱟᱱ ᱟᱞᱮ ᱫᱚᱞᱮ ᱵᱟᱲᱟᱭ ᱠᱮᱫᱟ, ᱱᱚᱣᱟ ᱢᱟ ᱟᱞᱮ ᱡᱟᱦᱮᱨ ᱡᱟᱭᱜᱟ ᱠᱟᱱᱟ, ᱪᱮᱫ ᱞᱮᱠᱟ ᱨᱮ ᱫᱤᱠᱩ ᱯᱩᱥᱤ ᱠᱚ ᱵᱚᱞᱚᱭᱮᱱᱟ? ᱚᱱᱟ ᱞᱮᱠᱟᱛᱮ ᱟᱞᱮ ᱱᱚᱝᱠᱟ ᱟᱹᱲᱤᱥ ᱞᱮ ᱵᱩᱡᱷᱟᱹᱣ ᱟᱠᱟᱫ ᱛᱮ ᱱᱤᱛᱚᱜ ᱟᱞᱮ ᱞᱟᱹᱲᱦᱟᱹᱭ ᱞᱮ ᱪᱟᱹᱞᱩ ᱟᱠᱟᱫᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱞᱟᱹᱭ ᱜᱚᱫᱟ ᱵᱚᱱ, ᱠᱟᱛᱷᱟ ᱨᱮ ᱞᱟᱹᱭᱚᱜᱼᱟ, ᱡᱟᱦᱟᱸ ᱛᱤᱱ ᱢᱟᱨᱟᱝ ᱟᱹᱫᱤᱵᱟᱹᱥᱤ ᱠᱚᱣᱟᱜ ᱠᱟᱛᱷᱟ, ᱱᱚᱝᱠᱟ ᱜᱮ ᱜᱚᱴᱟ ᱜᱚᱴᱟ ᱜᱮᱠᱚ ᱨᱮᱡ ᱦᱚᱪᱚᱜ ᱠᱟᱱᱟ᱾ ᱜᱚᱴᱟ ᱜᱚᱴᱟ ᱜᱮ ᱱᱚᱝᱠᱟ ᱨᱮᱡ ᱟᱨ ᱨᱮᱡ ᱟᱨ ᱨᱮᱡ, ᱨᱮᱡ ᱞᱮᱠᱟ ᱜᱮ ᱢᱮᱱᱟᱜ ᱠᱚᱣᱟ᱾ ᱡᱟᱦᱟᱸ ᱞᱮᱠᱟ ᱟᱹᱫᱤᱵᱟᱹᱥᱤ ᱠᱚᱫᱚ ᱟᱹᱰᱤ ᱱᱤᱨᱚᱲ ᱡᱟᱹᱛᱤ ᱦᱚᱲ ᱠᱟᱱᱟ ᱠᱚ, ᱢᱮᱱᱠᱷᱟᱱ ᱟᱹᱫᱤᱵᱟᱹᱥᱤ ᱠᱚᱜᱮ ᱡᱟᱹᱥᱛᱤ ᱠᱷᱚᱱ ᱡᱟᱹᱥᱛᱤ ᱨᱮᱡ ᱨᱮᱠᱚ ᱯᱟᱲᱟᱜ ᱠᱟᱱᱟ᱾ ᱡᱟᱦᱟᱸ ᱞᱮᱠᱟ ᱱᱚᱣᱟ ᱰᱚᱠᱩᱢᱮᱱᱴ, ᱡᱟᱦᱟᱸ ᱞᱮᱠᱟ ᱱᱚᱣᱟ ᱢᱮᱱᱟᱜᱼᱟ, ᱱᱚᱣᱟ ᱰᱚᱠᱩᱢᱮᱱᱴ ᱵᱚᱱ ᱧᱮᱞ ᱫᱟᱲᱮᱭᱟᱜ ᱠᱟᱱᱟ, ᱟᱹᱫᱤᱵᱟᱹᱥᱤ ᱠᱚᱣᱟᱜ ᱰᱚᱠᱩᱢᱮᱱᱴ ᱠᱟᱱᱟ᱾ ᱢᱮᱱᱠᱷᱟᱱ ᱱᱚᱣᱟ ᱡᱟᱦᱮᱨᱟᱜ ᱛᱷᱟᱱ ᱫᱚ ᱟᱠᱚᱣᱟᱜ ᱠᱟᱱᱟ᱾ ᱛᱮᱦᱮᱧ ᱯᱩᱨᱟᱹᱱ ᱡᱟᱹᱛᱤ ᱨᱮᱱ ᱦᱚᱲ ᱱᱚᱣᱟ ᱡᱳᱨ ᱡᱚᱵᱚᱨᱫᱚᱥᱛ ᱟᱠᱚ ᱱᱚᱰᱮ ᱠᱚ ᱵᱚᱸᱜᱟ ᱵᱩᱨᱩᱭᱮᱫᱼᱟ᱾ ᱡᱟᱦᱟᱸ ᱞᱮᱠᱟ ᱱᱚᱰᱮ ᱱᱟᱨᱤᱭᱮᱞ ᱠᱚ, ᱡᱟᱦᱟᱸ ᱠᱮᱞᱟ ᱠᱚ ᱢᱮᱱᱟᱜᱼᱟ, ᱚᱱᱟ ᱠᱚ ᱵᱚᱸᱜᱟ ᱵᱩᱨᱩᱭᱮᱫᱼᱟ᱾ ᱡᱟᱦᱟᱸ ᱞᱮᱠᱟ ᱱᱚᱰᱮ ᱟᱠᱚᱣᱟᱜ ᱜᱷᱚᱴᱚ ᱪᱩᱠᱟᱹᱜ ᱠᱚ ᱱᱚᱰᱮ ᱟᱹᱜᱩ ᱠᱟᱛᱮᱫ ᱟᱨ ᱪᱮᱫ ᱪᱮᱫ ᱞᱩᱜᱽᱲᱤ ᱠᱚ ᱟᱹᱜᱩ ᱠᱟᱛᱮᱫ ᱱᱚᱰᱮ ᱠᱚ ᱵᱚᱸᱜᱟ ᱵᱩᱨᱩᱭᱮᱫᱼᱟ᱾ ᱟᱨ ᱟᱹᱫᱤᱵᱟᱹᱥᱤ ᱠᱚᱣᱟᱜ ᱡᱟᱦᱮᱨ ᱛᱷᱟᱱ ᱱᱚᱰᱮ ᱠᱚ ᱵᱮᱵᱟᱹᱲᱤᱡᱮᱜᱼᱟ᱾ ᱟᱨ ᱚᱱᱠᱟ ᱜᱮ ᱱᱚᱰᱮ ᱯᱩᱨᱩᱫᱷᱩᱞ ᱞᱮᱠᱟᱛᱮ ᱱᱚᱰᱮ ᱵᱚᱱ ᱠᱩᱞᱤ ᱠᱟᱱᱟ, ᱚᱱᱟ ᱡᱟᱦᱟᱸ ᱫᱚ ᱦᱟᱸᱜ ᱢᱮᱱᱟᱜ ᱠᱤᱱᱟ, ᱚᱱᱟ ᱥᱟᱥᱟᱣ ᱟᱹᱵᱤᱱ᱾ ᱢᱟᱥᱮ ᱟᱵᱤᱱᱟᱜ ᱧᱩᱛᱩᱢ ᱞᱟᱹᱭ ᱵᱤᱱ ᱥᱮ᱾ ᱟᱹᱞᱤᱧ ᱵᱤᱯᱤᱱ ᱢᱟᱨᱰᱤ᱾ ᱛᱚ ᱱᱚᱣᱟ ᱡᱮ ᱦᱚᱸᱜᱼᱚᱭ ᱱᱟᱦᱟᱜ ᱠᱚ ᱡᱳᱨ ᱡᱚᱵᱚᱨᱫᱚᱥᱛ ᱠᱚ ᱤᱭᱟᱹᱭᱮᱫᱼᱟ, ᱱᱚᱣᱟ ᱠᱚ ᱤᱫᱤ ᱠᱟᱛᱮ ᱪᱮᱫ ᱞᱮᱠᱟ ᱠᱳᱨᱴ ᱠᱟᱴ ᱠᱚ ᱪᱮᱫ ᱞᱮᱠᱟ ᱚᱱᱠᱟ ᱢᱟᱢᱞᱟ ᱠᱚ ᱪᱮᱫ ᱪᱟᱞᱟᱣ ᱠᱟᱱᱟ ᱥᱮ ᱵᱟᱝ? ᱱᱚᱣᱟ ᱫᱚ ᱪᱟᱞᱟᱣᱮᱱᱟ ᱢᱤᱫ ᱡᱚᱠᱷᱟ ᱱᱚᱝᱠᱟ ᱜᱮ ᱢᱤᱫᱴᱮᱱ ᱢᱟᱯᱚᱭᱮᱱᱟ᱾ ᱢᱟᱯᱚᱭᱮᱱᱟ, ᱯᱨᱚᱛᱷᱚᱢ ᱫᱚᱠᱚ ᱟᱹᱜᱩ ᱦᱚᱴᱚᱣᱟᱜ ᱞᱮᱭᱟ ᱠᱚ ᱯᱷᱚᱨᱮᱥᱴ, ᱱᱩᱠᱩ ᱦᱟᱹᱛᱤ ᱥᱟᱫᱚᱢ ᱠᱚ ᱟᱹᱜᱩ ᱦᱚᱴᱚᱣᱟᱜ ᱞᱮᱭᱟ ᱠᱚ᱾ ᱟᱹᱜᱩ ᱦᱚᱴᱚᱣᱟᱜ ᱞᱮ ᱛᱮᱠᱚ ᱛᱟᱨᱯᱚᱨᱮ ᱠᱚ ᱢᱮᱱᱮᱫᱼᱟ ᱠᱟᱛᱷᱟ, ᱱᱚᱰᱮ ᱵᱟᱜᱟᱱ ᱵᱚᱱ ᱨᱚᱦᱚᱭᱟ ᱟᱨ ᱡᱳᱨ ᱢᱟᱯᱚ ᱩᱰᱩᱠᱟᱵᱚᱱ᱾ ᱢᱟᱯᱚ ᱩᱰᱩᱠ ᱠᱮᱫ ᱠᱷᱟᱱ ᱞᱮ ᱛᱟᱨᱯᱚᱨᱮ ᱡᱷᱟᱹᱱᱴᱤ ᱞᱮ ᱮᱴᱮᱫ ᱠᱮᱜᱼᱟ᱾ ᱡᱷᱟᱹᱱᱴᱤ ᱞᱮ ᱮᱴᱮᱫ ᱠᱮᱫ ᱠᱷᱟᱱ ᱡᱷᱟᱹᱱᱴᱤ ᱮᱴᱮᱫ ᱨᱮ ᱛᱟᱦᱚᱞᱮ ᱚᱱᱟ ᱦᱚᱸᱠᱚ ᱨᱟᱹᱯᱩᱫ ᱠᱮᱜᱼᱟ ᱠᱚ᱾ ᱡᱷᱟᱹᱱᱴᱤ ᱠᱚᱦᱚᱸ ᱠᱚ ᱨᱟᱹᱯᱩᱫ ᱠᱮᱫᱟ? ᱨᱟᱹᱯᱩᱫ ᱟᱠᱟᱫ ᱠᱚ᱾ ᱛᱟᱨᱯᱚᱨᱮ ᱛᱚ ᱚᱱᱟ ᱫᱟᱨᱮ ᱦᱚᱸ ᱡᱷᱚᱛᱚ ᱠᱚ ᱡᱚᱢ ᱪᱟᱵᱟ ᱦᱚᱪᱚ ᱠᱮᱜᱼᱟ᱾ ᱢᱮᱨᱚᱢ ᱠᱚ, ᱰᱟᱹᱝᱨᱤ ᱠᱚ ᱡᱷᱚᱛᱚ ᱠᱚ ᱡᱚᱢ ᱪᱟᱵᱟ ᱦᱚᱪᱚ ᱠᱮᱜᱼᱟ᱾ ᱱᱩᱠᱩ ᱫᱚ ᱪᱤᱞᱤ ᱡᱟᱹᱛᱤ ᱨᱮᱱ ᱦᱚᱲ? ᱱᱩᱠᱩ ᱫᱚ ᱯᱩᱨᱟᱹᱱ ᱡᱟᱹᱛᱤ ᱨᱮᱱ ᱦᱚᱲ ᱠᱟᱱᱟ ᱠᱚ᱾ ᱯᱩᱨᱟᱹᱱ ᱫᱚ ᱢᱤᱫᱴᱟᱝ, ᱱᱩᱠᱩ ᱫᱚ ᱡᱮᱱᱟᱨᱮᱞ ᱠᱟᱱᱟ ᱠᱚ᱾ ᱡᱮᱱᱟᱨᱮᱞ ᱡᱟᱹᱛᱤ ᱨᱮᱱ ᱦᱚᱲ ᱠᱟᱱᱟ ᱠᱚ᱾ ᱡᱮᱱᱟᱨᱮᱞ᱾ ᱠᱩᱲᱢᱤ ᱫᱚ ᱱᱟᱦᱟᱜ ᱵᱟᱝ ᱠᱟᱱᱟ᱾ ᱵᱟᱝ, ᱠᱩᱲᱢᱤ ᱫᱚᱠᱚ ᱵᱟᱝ ᱠᱟᱱᱟ᱾ ᱯᱩᱨᱟᱹᱱ ᱡᱟᱹᱛᱤ ᱨᱮᱱ ᱦᱚᱲ᱾ ᱯᱩᱨᱟᱹᱱ ᱡᱟᱹᱛᱤ ᱠᱟᱱᱟ ᱠᱚ᱾ ᱧᱩᱛᱩᱢ ᱛᱟᱠᱚ ᱯᱩᱨᱟᱹᱱ ᱱᱟᱦᱟᱜ, ᱛᱟᱨᱯᱚᱨᱮ ᱵᱚᱱ ᱠᱩᱲᱢᱤᱭᱟᱜ ᱥᱮ ᱠᱚ ᱚᱠᱟ ᱞᱮᱠᱟ ᱟᱠᱚ ᱱᱟᱦᱟᱜ, ᱚᱱᱟ ᱠᱟᱛᱷᱟ ᱱᱟᱦᱟᱜ ᱵᱟᱝ ᱞᱟᱹᱭᱩᱜ ᱠᱟᱱᱟ ᱱᱟᱦᱟᱜ᱾ ᱯᱩᱨᱟᱹᱱ ᱡᱟᱹᱛᱤ ᱠᱟᱱᱟ ᱠᱚ᱾ ᱟᱫᱚ ᱚᱸᱰᱮ ᱠᱷᱚᱱ ᱟᱞᱮ ᱞᱮ ᱞᱟᱜᱟᱣᱮᱱᱟᱞᱮ, ᱞᱟᱜᱟᱣᱮᱱ ᱠᱷᱟᱱ ᱞᱮ ᱛᱟᱨᱯᱚᱨᱮ ᱚᱱᱟ ᱠᱷᱩᱱᱴᱤ ᱢᱟᱯᱚ ᱠᱟᱛᱮ ᱠᱷᱩᱱᱴᱤ ᱠᱚ ᱵᱤᱫ ᱞᱮᱜᱼᱟ᱾ ᱠᱷᱩᱱᱴᱤ ᱠᱚ ᱵᱤᱫ ᱠᱮᱫ ᱠᱷᱟᱱ, ᱵᱤᱫ ᱞᱮᱜᱼᱟ ᱞᱮ, ᱵᱤᱫ ᱠᱟᱛᱮ ᱚᱱᱟ ᱠᱚ ᱩᱴᱠᱟᱹᱣ ᱠᱟᱛᱮ ᱠᱚ ᱪᱟᱯᱟᱫ ᱜᱤᱰᱤ ᱠᱟᱫᱼᱟ᱾ ᱪᱟᱯᱟᱫ ᱜᱤᱰᱤ ᱠᱟᱫ ᱠᱷᱟᱱ ᱠᱚ ᱫᱚᱥᱨᱟ ᱟᱞᱮ ᱵᱤᱫ ᱟᱹᱨᱩ ᱞᱮ ᱦᱮᱡ ᱮᱱᱟᱞᱮ, ᱩᱱ ᱡᱚᱠᱷᱟ ᱠᱩᱲᱤ ᱠᱚ ᱦᱮᱡ ᱮᱱᱛᱮ ᱠᱚᱲᱟ ᱠᱚ ᱪᱚ ᱠᱚ ᱥᱚᱵᱚᱜ ᱵᱟᱲᱟ ᱦᱚᱪᱚᱭᱮᱱᱟ ᱠᱚ᱾ ᱪᱮᱫ ᱛᱮᱠᱚ ᱥᱚᱵᱚᱜ ᱵᱟᱲᱟ ᱦᱚᱪᱚᱭᱮᱱᱟ? ᱚᱱᱟ ᱦᱟᱯᱟ ᱛᱮᱠᱚ ᱥᱚᱵᱚᱜ ᱵᱟᱲᱟ ᱦᱚᱪᱚᱭᱮᱱᱟ᱾ ᱟᱫᱚ ᱱᱩᱠᱩ ᱠᱚᱲᱟ ᱞᱮ ᱢᱮᱛᱟᱫ ᱠᱚᱣᱟ, "ᱵᱟᱵᱚᱱ ᱛᱟᱯᱟᱢᱟ, ᱵᱟᱵᱚᱱ ᱱᱮᱭᱟᱜᱼᱟ", ᱠᱤᱱᱛᱩ ᱠᱚᱲᱟ ᱠᱚᱫᱚ ᱚᱱᱟ ᱪᱟᱹᱵᱤ ᱠᱚ ᱨᱟᱠᱟᱵ ᱞᱮᱫ ᱛᱟᱦᱮᱸᱫ ᱠᱚ᱾ ᱟᱫᱚ ᱚᱱᱮ, "ᱵᱟᱝ, ᱵᱟᱵᱚᱱ ᱛᱟᱯᱟᱢᱚᱜᱼᱟ, ᱟᱵᱚ ᱫᱚ ᱱᱮᱭᱟᱣ ᱯᱚᱠᱠᱷᱮ ᱵᱚᱱ ᱪᱟᱞᱟᱜᱼᱟ᱾" ᱟᱪᱪᱷᱟ, ᱚᱱᱠᱟᱛᱮ ᱱᱮᱭᱟᱣ ᱯᱚᱠᱠᱷᱮ ᱞᱮ ᱪᱟᱞᱟᱣᱮᱱᱟᱞᱮ, ᱪᱟᱞᱟᱣᱮᱱ ᱠᱷᱟᱱ ᱫᱚᱞᱮ ᱵᱩᱜᱤᱭᱮᱱᱟ᱾ ᱟᱨ ᱞᱮ ᱪᱟᱞᱟᱣᱮᱱᱟ ᱛᱷᱟᱱᱟ᱾ ᱛᱷᱟᱱᱟ ᱞᱮ ᱪᱟᱞᱟᱣᱮᱱ ᱠᱷᱟᱱ, ᱚᱸᱰᱮ ᱞᱮ ᱪᱟᱞᱟᱣᱮᱱ ᱠᱷᱟᱱ ᱫᱚ ᱚᱸᱰᱮ ᱠᱷᱚᱱ ᱪᱮᱫ ᱠᱚ ᱢᱮᱛᱟᱜ ᱞᱮᱭᱟ ᱠᱚ, ᱚᱱᱮ 607ᱟᱜ ᱞᱮᱭᱟᱭ ᱛᱷᱟᱱᱟ ᱵᱟᱹᱵᱩ᱾ ᱟᱢ ᱟᱨ ᱪᱮᱫ ᱮᱢ ᱪᱤᱠᱟᱹᱭᱟ, ᱚᱸᱰᱮ ᱠᱷᱚᱱ ᱜᱮ ᱵᱩᱫᱷᱤ ᱵᱟᱲᱟᱭ ᱠᱩᱞᱤ ᱥᱟᱱᱟᱧᱟ, ᱱᱚᱰᱮ ᱫᱚ ᱟᱯᱮ ᱜᱮ ᱯᱩᱭᱞᱩ ᱯᱮ ᱦᱮᱡ ᱞᱮᱱᱟ ᱥᱮ ᱱᱩᱠᱩ? ᱵᱟᱝ, ᱯᱩᱭᱞᱩ ᱫᱚ ᱟᱞᱮ ᱜᱮᱞᱮ ᱦᱮᱡ ᱟᱠᱟᱱᱟ᱾ ᱱᱚᱣᱟ ᱡᱟᱦᱮᱨ ᱜᱟᱲ ᱫᱚ ᱡᱟᱦᱟᱸ ᱞᱮᱠᱟ ᱢᱤᱫᱴᱤᱡ ᱯᱮ, ᱪᱮᱫ ᱠᱚ ᱢᱮᱛᱟᱜᱼᱟ, ᱡᱟᱦᱮᱨ ᱜᱟᱲ ᱫᱚ ᱡᱟᱦᱟᱸ ᱞᱮᱠᱟ ᱠᱚ ᱥᱟᱹᱠᱷᱤ ᱥᱚᱵᱷᱟ ᱦᱚᱸ, ᱚᱱᱟ ᱯᱨᱚᱛᱷᱚᱢ ᱫᱚ ᱥᱟᱱᱛᱟᱲ ᱠᱚ ᱤᱭᱟᱹ ᱞᱮᱫᱼᱟ, ᱱᱩᱠᱩ ᱫᱚ ᱛᱟᱭᱚᱢ ᱠᱚ ᱦᱮᱡ ᱟᱠᱟᱱᱟ ᱠᱚ᱾ ᱢᱤᱫᱴᱟᱝ ᱯᱩᱨᱟᱹ ᱦᱟᱲᱟᱢ ᱠᱚ ᱟᱹᱜᱩ ᱞᱮᱫᱮᱭᱟ ᱠᱚ, ᱩᱱᱤ ᱫᱚ ᱟᱫᱚ ᱜᱚᱴ ᱜᱚᱴᱮ ᱩᱵ ᱯᱮᱨᱮᱡ ᱪᱟᱵᱟ ᱟᱠᱟᱫ ᱠᱚᱣᱟᱭ, ᱦᱟᱲᱟᱢ ᱠᱚ ᱞᱟᱹᱭᱟᱠᱚ᱾ ᱟᱫᱚ ᱚᱱᱠᱟᱛᱮ ᱟᱫᱚ ᱮᱸᱰᱮ ᱠᱷᱚᱱ ᱛᱮ ᱩᱱᱠᱩ ᱰᱷᱮᱨ ᱤᱫᱤᱭᱮᱱᱟ ᱠᱚ, ᱟᱞᱮ ᱞᱮ ᱠᱚᱢ ᱮᱱᱟ, ᱟᱞᱮ ᱢᱟ ᱛᱤᱱᱟᱹᱜ ᱜᱮᱭᱟᱞᱮ ᱤᱱᱟᱹᱜ ᱜᱮᱭᱟᱞᱮ᱾ ᱟᱨ ᱯᱨᱚᱛᱷᱚᱢ ᱫᱚ ᱠᱤᱱᱛᱩ ᱥᱟᱱᱛᱟᱲ ᱜᱮ ᱱᱚᱰᱮ ᱫᱚ ᱚᱲᱟᱜ ᱠᱚ ᱦᱟᱱᱛᱮ ᱛᱟᱦᱮᱸ ᱠᱟᱱᱟ, ᱦᱟᱸᱰᱮ ᱦᱟᱸᱰᱮ ᱱᱚᱰᱮ ᱢᱤᱫᱴᱟᱝ ᱡᱷᱚᱨᱚᱱ ᱢᱤᱫᱴᱟᱝ ᱛᱟᱦᱮᱸ ᱠᱟᱱᱟ, ᱱᱚᱜᱼᱚᱭ ᱱᱚᱰᱮ᱾ ᱱᱚᱰᱮ ᱜᱮ ᱡᱷᱚᱨᱚᱱ ᱴᱷᱮᱱ ᱜᱮ ᱫᱟᱜ ᱠᱚ ᱧᱩᱭᱟ, ᱱᱚᱣᱟ ᱠᱚᱫᱚ ᱥᱟᱱᱛᱟᱲᱟᱜ ᱡᱟᱭᱜᱟ ᱜᱮ ᱱᱚᱣᱟ ᱠᱚᱫᱚ ᱛᱟᱦᱮᱸ ᱠᱟᱱᱟ᱾ ᱟᱫᱚ ᱩᱱᱠᱩ ᱥᱮᱫᱟᱭ ᱢᱟ ᱚᱱᱮ ᱵᱚᱸᱜᱟ ᱠᱚ, ᱵᱷᱩᱛ ᱠᱚ, ᱰᱟᱹᱦᱱᱤ ᱠᱚ ᱮᱢᱟᱱ ᱠᱚ ᱦᱚᱛᱮᱡ ᱛᱮ ᱩᱱᱠᱩ ᱦᱚᱲ ᱢᱟ ᱪᱤᱛᱤ ᱫᱚᱠᱚ ᱧᱤᱨ ᱪᱟᱵᱟᱭᱮᱱᱟ᱾ ᱠᱷᱟᱡᱽᱱᱟ ᱵᱟᱵᱚᱫ ᱛᱮ ᱵᱟᱵᱚᱱ ᱮᱢ ᱫᱟᱲᱮᱭᱟᱜ ᱠᱷᱟᱹᱛᱤᱨ ᱠᱷᱟᱡᱽᱱᱟ ᱵᱟᱵᱚᱫ ᱛᱮ ᱠᱤᱪᱷᱩ ᱫᱚᱠᱚ ᱟᱹᱠᱷᱨᱤᱧ ᱠᱮᱜᱼᱟ ᱠᱚ᱾ ᱟᱫᱚ ᱚᱱᱟ ᱥᱟᱱᱛᱟᱲ ᱡᱟᱦᱟᱸ ᱫᱚ ᱱᱚᱣᱟ ᱵᱟᱹᱫᱽ ᱠᱚ, ᱱᱚᱣᱟ ᱵᱟᱹᱫᱽ ᱠᱚᱫᱚ ᱚᱠᱚᱭᱟᱜ ᱠᱟᱱᱟ? ᱱᱚᱣᱟ ᱠᱚᱫᱚ ᱥᱮᱫᱟᱭ ᱫᱚ ᱥᱟᱱᱛᱟᱲ ᱛᱟᱦᱮᱸ ᱠᱟᱱ ᱛᱮ ᱫᱚ ᱯᱩᱨᱟᱹ ᱠᱚ ᱦᱟᱛᱟᱣ ᱟᱠᱟᱫ ᱠᱚ᱾ ᱡᱳᱨ ᱡᱚᱵᱚᱨᱫᱚᱥᱛ ᱠᱟᱛᱮ᱾ ᱦᱟᱛᱟᱣ ᱟᱠᱟᱫ ᱠᱚ᱾ ᱥᱮᱫᱟᱭ ᱨᱮᱠᱚ ᱦᱟᱛᱟᱣ ᱟᱠᱟᱫ᱾ ᱥᱟᱱᱛᱟᱲ ᱴᱷᱮᱱ, ᱥᱟᱱᱛᱟᱲ ᱯᱩᱨᱟᱹ ᱠᱚ ᱨᱮᱡ ᱦᱚᱪᱚ ᱟᱠᱟᱱᱟ᱾ ᱨᱮᱡ ᱦᱚᱪᱚ ᱟᱠᱟᱱᱟ᱾ ᱟᱨ ᱛᱮᱦᱮᱧ ᱵᱟᱹᱫᱽ ᱠᱚᱠᱚ ᱨᱮᱡ ᱠᱮᱫ ᱯᱮ, ᱛᱮᱦᱮᱧ ᱡᱟᱦᱮᱨ ᱦᱚᱸ ᱡᱟᱦᱮᱨ ᱦᱚᱸᱠᱚ ᱨᱮᱡᱮᱫ ᱞᱮᱭᱟ᱾ ᱱᱤᱛᱚᱜ ᱚᱱᱟ ᱚᱵᱚᱥᱛᱟ ᱦᱩᱭ ᱟᱠᱟᱱᱟ᱾ ᱪᱮᱫ ᱯᱮ ᱞᱟᱹᱭᱮᱫᱼᱟ? ᱟᱫᱚ ᱱᱤᱛᱚᱜ ᱫᱚᱞᱮ ᱡᱩᱫᱽᱫᱷᱚ ᱞᱮᱠᱟᱞᱮ ᱞᱟᱜᱟᱣ ᱜᱮᱭᱟᱞᱮ, ᱵᱟᱞᱮ ᱵᱟᱛᱟᱣᱟ, ᱟᱫᱚ ᱦᱟᱛᱟᱣ ᱜᱮᱭᱟᱞᱮ᱾ ᱡᱟᱦᱟᱸ ᱜᱮ ᱦᱩᱭᱩᱜ᱾ ᱡᱮ ᱫᱩᱨ ᱜᱮ ᱦᱩᱭᱩᱜᱼᱟ, ᱟᱞᱮ ᱞᱮ ᱪᱷᱩᱴᱟᱹᱜ ᱜᱮᱭᱟᱞᱮ᱾ ᱱᱚᱣᱟ ᱡᱟᱭᱜᱟ ᱱᱤᱭᱟᱹ ᱫᱚ, ᱢᱟᱱᱮ, ᱪᱟᱞᱟᱱ ᱥᱮᱨᱢᱟ ᱫᱚ ᱵᱟᱦᱟ ᱫᱚᱯᱮ ᱵᱚᱸᱜᱟ ᱞᱮᱱᱟ ᱥᱮ ᱵᱟᱝ? ᱪᱟᱞᱟᱣ ᱥᱮᱨᱢᱟ ᱵᱟᱞᱮ ᱵᱚᱸᱜᱟ, ᱟᱞᱮ ᱢᱟ 5 ᱥᱮᱨᱢᱟ ᱨᱮ ᱵᱟᱝᱠᱷᱟᱱ 3 ᱥᱮᱨᱢᱟ ᱞᱮ ᱵᱚᱸᱜᱟᱜᱼᱟ᱾ ᱢᱟᱱᱮ ᱵᱟᱦᱟ ᱵᱚᱸᱜᱟ ᱫᱚᱞᱮ ᱵᱚᱸᱜᱟ ᱟᱠᱟᱫ, ᱵᱚᱸᱜᱟ ᱫᱚᱞᱮ ᱵᱚᱸᱜᱟᱭᱟ᱾ ᱮᱱᱮᱡ ᱫᱚ ᱵᱟᱞᱮ ᱮᱱᱮᱡ ᱟᱠᱟᱫ᱾ ᱱᱤᱭᱟᱹ ᱥᱮᱨᱢᱟ ᱫᱚ ᱵᱟᱦᱟ ᱫᱚ ᱵᱟᱝ ᱵᱚᱸᱜᱟ ᱟᱠᱟᱱᱟ? ᱵᱟᱝ ᱵᱚᱸᱜᱟ ᱟᱠᱟᱱᱟ᱾ ᱟᱫᱚ ᱱᱚᱣᱟ ᱢᱟ ᱚᱱᱠᱟ ᱪᱟᱹᱞᱩ ᱟᱠᱟᱱᱟ, ᱠᱮᱥ ᱠᱟᱥ ᱪᱟᱹᱞᱩ ᱟᱠᱟᱱᱟ, ᱟᱠᱚ ᱢᱟᱠᱚ ᱵᱚᱸᱜᱟᱭ᱾ ᱦᱚᱸ, ᱟᱞᱮ ᱦᱚᱸ ᱞᱮ ᱵᱚᱸᱜᱟᱭᱟ᱾ ᱵᱚᱸᱜᱟᱭᱟ ᱱᱟᱜ, ᱱᱚᱜᱼᱚ ᱱᱟ ᱜᱮᱞᱮ ᱟᱞᱮ ᱞᱮ ᱠᱚᱭᱚᱜ ᱦᱚᱨ ᱞᱮᱫ ᱛᱟᱦᱮᱱᱟ, ᱟᱯᱮ ᱱᱚᱣᱟ ᱵᱚ ᱪᱮᱫ ᱞᱮᱠᱟᱭᱮᱫᱼᱟ ᱛᱮᱦᱮᱧ ᱚᱱᱟ ᱠᱟᱛᱷᱟ ᱱᱟᱜ᱾ ᱛᱮᱦᱮᱧ ᱫᱚ ᱪᱮᱫ ᱠᱷᱟᱹᱛᱤᱨ ᱱᱩᱱᱟᱹᱜ ᱦᱚᱲ ᱯᱮ ᱡᱟᱣᱨᱟ ᱟᱠᱟᱱᱟ? ᱛᱮᱦᱮᱧ ᱫᱚ ᱟᱫᱚ ᱱᱚᱜᱼᱚ ᱱᱚᱣᱟ ᱠᱷᱟᱹᱛᱤᱨ ᱛᱮ, ᱛᱩᱥᱤᱞ ᱛᱮ ᱦᱤᱡᱩᱜ ᱠᱷᱟᱹᱛᱤᱨ ᱛᱮ, ᱫᱮᱠᱷᱟᱣ ᱟᱞᱮ ᱠᱷᱟᱹᱛᱤᱨ ᱛᱮ, ᱟᱞᱮ ᱦᱚᱭᱛᱳ ᱢᱟᱱᱮ ᱛᱮᱦᱮᱧ ᱢᱟ ᱰᱤᱢᱟᱨᱠᱮᱥᱚᱱ ᱥᱮ ᱪᱮᱫ ᱞᱮᱠᱟ ᱛᱟᱦᱮᱸ ᱞᱮᱱᱟ? ᱦᱳᱭ, ᱚᱱᱟ ᱛᱟᱦᱮᱸ ᱠᱟᱱᱟ, ᱛᱮᱦᱮᱧ ᱦᱚᱸ ᱵᱟᱭ ᱰᱤᱢᱟᱨᱠᱮᱥᱚᱱ ᱞᱮᱜᱼᱟ, ᱛᱮᱦᱮᱧ ᱢᱟ ᱞᱟᱹᱭ ᱠᱮᱜᱼᱟ, ᱫᱩ ᱟᱯᱮ ᱠᱷᱟᱛᱟ ᱟᱹᱜᱩᱭ ᱯᱮ, ᱟᱞᱮ ᱦᱚᱸ ᱠᱷᱟᱛᱟ ᱟᱹᱜᱩᱭ ᱞᱟᱹᱭᱟᱫ ᱞᱮᱭᱟ, ᱦᱟᱱᱮ ᱠᱮᱥ ᱯᱮ, ᱠᱮᱥ ᱟᱹᱜᱩ ᱜᱮ ᱱᱟᱜ, ᱠᱮᱥ ᱜᱮ ᱱᱟᱜ, ᱟᱠᱚ ᱠᱷᱟᱛᱟ ᱵᱟᱹᱱᱩᱜ ᱛᱟᱠᱚᱣᱟ, ᱟᱞᱮ ᱢᱟᱞᱮ ᱫᱮᱠᱷᱟᱣ ᱠᱮᱜᱼᱟ, ᱟᱠᱚ ᱟᱫᱚ ᱢᱮᱱᱟᱜ ᱠᱟᱛᱷᱟ ᱠᱮᱥ ᱱᱚᱣᱟ ᱫᱚ ᱛᱤᱱᱟᱹᱜ ᱥᱮᱨᱢᱟ ᱨᱮᱱᱟᱜ ᱱᱚᱣᱟ ᱯᱟᱴᱟ ᱥᱟᱠᱟᱢ ᱫᱚ ᱯᱩᱨᱟᱹ? ᱱᱚᱣᱟ ᱯᱟᱴᱟ ᱫᱚ ᱛᱤᱱᱟᱹᱜ ᱥᱮᱨᱢᱟ ᱜᱟᱱ ᱦᱩᱭᱱᱟ? ᱛᱤᱱᱟᱹᱜ ᱥᱮᱨᱢᱟ ᱜᱟᱱ ᱦᱩᱭ ᱜᱚᱫ ᱮᱱᱟ, ᱚᱱᱟ ᱱᱟᱦᱟᱜ ᱵᱟᱝ ᱱᱟᱦᱟᱜ ᱤᱧ ᱞᱟᱹᱭ ᱫᱟᱲᱮᱭᱟᱜ ᱠᱟᱱᱟ, ᱛᱤᱱᱟᱹᱜ ᱥᱮᱨᱢᱟ ᱦᱩᱭ ᱮᱱᱟ᱾ ᱦᱩᱭ ᱜᱚᱫ ᱟᱠᱟᱱ ᱜᱮᱭᱟ, ᱠᱤᱪᱷᱩ ᱫᱤᱱ ᱜᱟᱱ ᱦᱩᱭ ᱜᱚᱫ ᱟᱠᱟᱱ ᱜᱮᱭᱟ᱾ ᱱᱚᱣᱟ ᱛᱤᱱᱟᱹᱜ, ᱢᱟᱱᱮ, 50 ᱥᱮᱨᱢᱟ ᱜᱟᱱ ᱦᱩᱭᱱᱟ ᱱᱚᱣᱟ ᱫᱚ? ᱵᱟᱝ, ᱨᱟᱵᱚᱱ ᱵᱟᱹᱵᱩ? ᱛᱤᱱᱟᱹᱜ ᱥᱮᱨᱢᱟ ᱜᱟᱱ ᱦᱩᱭᱱᱟ ᱱᱚᱣᱟ ᱫᱚ? ᱱᱚᱣᱟ ᱛᱤᱱᱟᱹᱜ ᱥᱮᱨᱢᱟ, ᱱᱚᱣᱟ ᱯᱟᱴᱟ ᱡᱟᱦᱟᱱᱟᱜ ᱯᱮ ᱩᱫᱩᱜᱮᱜᱼᱟ, ᱱᱚᱣᱟ ᱛᱤᱱᱟᱹᱜ ᱥᱮᱨᱢᱟ ᱜᱟᱱ ᱦᱩᱭᱱᱟ? ᱱᱚᱣᱟ? ᱦᱳᱭ, ᱦᱳᱭ᱾ ᱱᱚᱣᱟ ᱞᱮ ᱩᱰᱩᱠ ᱠᱟᱜᱼᱟ ᱞᱮ ᱤᱱᱟᱹ ᱚᱱᱟ ᱡᱷᱟᱢᱮᱞᱟ ᱯᱚᱨᱮ ᱡᱚᱠᱷᱚᱱ ᱜᱚᱱᱰᱜᱳᱞ ᱮᱱᱟ, ᱚᱱᱟ 6 ᱥᱟᱞ ᱯᱚᱨᱥᱩ ᱜᱟᱱ ᱜᱮ ᱱᱚᱣᱟ ᱦᱚᱸᱞᱮ ᱩᱰᱩᱠ ᱠᱟᱜ ᱛᱟᱦᱮᱱᱟ᱾ ᱚᱱᱟ ᱯᱚᱨᱮ, ᱚᱱᱟ ᱜᱚᱱᱰᱜᱳᱞ ᱯᱚᱨᱮ ᱯᱚᱨᱮ ᱞᱮ ᱧᱮᱞ ᱠᱮᱜᱼᱟ ᱟᱯᱮ ᱥᱮᱫ ᱱᱚᱣᱟ ᱠᱚ ᱟᱵᱚ ᱟᱫᱚ ᱪᱮᱫᱟᱜ ᱵᱟᱝ ᱠᱚ ᱢᱟᱱᱟᱜ ᱠᱟᱱᱟ ᱪᱮᱫᱟᱜ ᱱᱩᱠᱩ ᱡᱟᱦᱟᱸ ᱯᱩᱨᱟᱱ ᱡᱟᱹᱛᱤ? ᱩᱱᱠᱩ ᱢᱟ ᱵᱟᱠᱚ ᱢᱟᱱᱟᱜ ᱠᱟᱱ, ᱵᱚᱨᱟᱵᱚᱨ ᱜᱮᱝᱲᱤ ᱠᱚ ᱛᱟᱦᱮᱱᱟ᱾ ᱟᱫᱚ ᱟᱹᱰᱤ ᱜᱟᱱ ᱠᱚ ᱪᱟᱥᱮᱜᱼᱟ ᱛᱚ, ᱚᱱᱟ ᱮᱠᱫᱚᱢ ᱯᱩᱨᱟᱹ ᱡᱟᱭᱜᱟ ᱦᱮᱱᱟᱜ ᱛᱟᱠᱚᱣᱟ᱾ ᱩᱱᱤ ᱦᱟᱲᱟᱢ ᱫᱚ, ᱩᱱᱤ ᱫᱚ ᱯᱩᱨᱟᱱ ᱦᱟᱲᱟᱢ᱾ ᱩᱱᱤ ᱫᱚ ᱦᱳᱭ, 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 ᱯᱩᱨᱟᱱ ᱦᱟᱲᱟᱢ᱾ ᱩᱱᱤ ᱫᱚ ᱯᱩᱨᱟᱱ ᱦᱟᱲᱟᱢ ᱠᱟᱱᱟ᱾ ᱯᱩᱨᱟᱱ ᱦᱟᱲᱟᱢ ᱠᱟᱱᱟ᱾ ᱩᱱᱤ ᱱᱚᱰᱮ ᱫᱚ ᱫᱩᱲᱩᱵ ᱦᱚᱪᱚ ᱠᱟᱫᱮᱭᱟ᱾ ᱟᱫᱚ ᱫᱩᱲᱩᱵ ᱟᱠᱟᱱᱟ, ᱩᱱᱤ ᱢᱮᱨᱚᱢ ᱜᱩᱯᱤ ᱠᱟᱱᱟ, ᱩᱱᱠᱩ ᱢᱮᱨᱚᱢ ᱠᱚ ᱟᱲᱟᱜ ᱟᱠᱟᱫ ᱠᱚᱣᱟ᱾ ᱢᱮᱨᱚᱢ ᱠᱚ ᱰᱟᱹᱝᱨᱤ ᱠᱚ ᱩᱱᱠᱩ ᱜᱩᱯᱤ ᱠᱟᱱᱟ ᱠᱚ᱾ ᱱᱚᱣᱟ ᱫᱚ ᱱᱟᱦᱟᱜ ᱟᱨᱦᱚᱸ, ᱱᱚᱣᱟ ᱫᱚ ᱟᱹᱰᱤ ᱫᱤᱱ ᱜᱮ ᱱᱟᱦᱟᱜ ᱞᱟᱜᱟᱜᱼᱟ ᱟᱨᱦᱚᱸ ᱱᱚᱣᱟ ᱥᱚᱢᱟᱫᱷᱟᱱ ᱞᱟᱹᱜᱤᱫ᱾ ᱦᱳᱭ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱵᱚᱱ ᱧᱮᱞᱮᱫ ᱛᱟᱦᱮᱸᱫ, ᱱᱚᱣᱟ ᱟᱠᱚᱣᱟᱜ ᱰᱚᱠᱩᱢᱮᱱᱴ ᱡᱟᱦᱟᱸ ᱞᱮᱠᱟ ᱞᱟᱹᱭᱮᱫᱼᱟ, ᱱᱩᱠᱩᱣᱟᱜ ᱠᱟᱱᱟ ᱢᱮᱱᱛᱮ᱾ ᱯᱩᱨᱟᱱ ᱡᱟᱹᱛᱤ ᱨᱮᱱ ᱦᱚᱲ ᱦᱮᱡ ᱠᱟᱛᱮ ᱱᱩᱠᱩ ᱡᱳᱨ ᱡᱚᱵᱚᱨᱫᱚᱥᱛ ᱱᱚᱰᱮ ᱠᱚ ᱵᱚᱸᱜᱟ ᱵᱩᱨᱩᱭᱮᱫᱼᱟ᱾ ᱛᱚ ᱚᱱᱟ ᱠᱚ ᱤᱫᱤ ᱠᱟᱛᱮ ᱱᱚᱰᱮ ᱟᱹᱰᱤ ᱜᱟᱱ ᱫᱤᱥᱚᱢ ᱫᱤᱥᱚᱢ ᱨᱮᱱ ᱦᱚᱲ ᱦᱚᱸᱠᱚ ᱦᱮᱡ ᱟᱠᱟᱱᱟ᱾ ᱢᱮᱱᱠᱷᱟᱱ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱡᱟᱦᱟᱸ ᱞᱮᱠᱟ ᱱᱩᱠᱩ ᱥᱟᱱᱛᱟᱲ ᱜᱮ ᱯᱩᱭᱞᱩ ᱜᱤᱨᱟᱹᱵᱟᱹᱥᱤ ᱟᱛᱮ ᱠᱚ ᱢᱮᱱᱟᱜ ᱠᱚᱣᱟ, ᱡᱟᱦᱟᱸ ᱞᱮᱠᱟ ᱱᱚᱣᱟ ᱫᱟᱨᱮ ᱜᱮ ᱱᱟᱦᱟᱜ ᱩᱯᱨᱩᱢ ᱫᱚ ᱥᱚᱫᱚᱨᱟ᱾ ᱡᱟᱦᱟᱸ ᱞᱮᱠᱟ ᱱᱚᱣᱟ ᱫᱟᱨᱮ ᱵᱚᱱ ᱧᱮᱞᱮᱜᱼᱟ, ᱯᱩᱨᱟᱹ ᱱᱚᱣᱟ ᱫᱟᱨᱮ ᱟᱹᱰᱤ ᱥᱮᱨᱢᱟ ᱦᱩᱭᱱᱟ᱾ ᱢᱮᱱᱠᱷᱟᱱ ᱱᱩᱠᱩ ᱥᱟᱱᱛᱟᱲ ᱜᱟᱛᱟᱠ ᱨᱮᱱ ᱦᱚᱲ ᱜᱮ ᱱᱩᱠᱩ ᱯᱩᱭᱞᱩ ᱱᱚᱰᱮ ᱪᱤᱭᱟᱹ ᱞᱮᱜᱼᱟ ᱠᱚ, ᱱᱚᱣᱟ ᱡᱟᱦᱮᱨ ᱜᱟᱲ ᱠᱚ ᱪᱤᱭᱟᱹ ᱞᱮᱫ ᱛᱟᱦᱮᱸᱫ᱾ ᱛᱮᱦᱮᱧ ᱯᱩᱨᱟᱱ ᱡᱟᱹᱛᱤ ᱨᱮᱱ ᱦᱚᱲ ᱦᱮᱡ ᱠᱟᱛᱮ ᱱᱚᱣᱟ ᱠᱚ ᱡᱟᱦᱟᱸ ᱞᱮᱠᱟ ᱠᱚ ᱡᱳᱨ ᱡᱚᱵᱚᱨᱫᱚᱥᱛ ᱠᱚ ᱵᱚᱸᱜᱟᱭᱟ᱾ ᱛᱚ ᱱᱚᱰᱮ ᱟᱹᱵᱤᱱ ᱦᱟᱸᱜ ᱵᱤᱱ ᱦᱮᱡ ᱠᱟᱱᱟ ᱜᱚᱢᱠᱮ, ᱟᱹᱵᱤᱱ ᱠᱟᱹᱴᱤᱡ ᱱᱚᱰᱮ ᱵᱤᱱ ᱞᱟᱹᱭᱟ, ᱡᱟᱦᱟᱸ ᱞᱮᱠᱟ ᱛᱮᱦᱮᱧ ᱱᱩᱠᱩ ᱯᱩᱨᱟᱱ ᱡᱟᱹᱛᱤ ᱨᱮᱱ ᱦᱚᱲ ᱦᱮᱡ ᱠᱟᱛᱮ ᱱᱚᱰᱮ ᱡᱟᱦᱟᱸ ᱡᱳᱨ ᱡᱚᱵᱚᱨᱫᱚᱥᱛ, ᱟᱨ ᱫᱟᱨᱮ ᱠᱚᱢᱟ ᱡᱟᱦᱟᱸ ᱞᱮᱠᱟ ᱧᱮᱞᱚᱜ ᱠᱟᱱᱟ ᱥᱟᱱᱛᱟᱲᱟᱜ ᱠᱚ ᱨᱚᱦᱚᱭ ᱞᱮᱜᱼᱟ ᱢᱮᱱᱛᱮ ᱧᱮᱞᱚᱜ ᱠᱟᱱᱟ, ᱟᱹᱵᱤᱱ ᱪᱮᱫ ᱵᱤᱱ ᱞᱟᱹᱭᱟ? ᱧᱩᱛᱩᱢ ᱵᱤᱱ ᱞᱟᱹᱭᱟ? ᱟᱹᱞᱤᱧ ᱦᱩᱭᱩᱜ ᱠᱟᱱᱟᱞᱤᱧ ᱢᱟᱱ ᱥᱚᱢᱨᱟᱭ ᱵᱟᱥᱠᱮ᱾ ᱱᱚᱣᱟ ᱡᱟᱦᱟᱸ ᱛᱮᱦᱮᱧ ᱵᱚᱱ ᱦᱮᱡ ᱟᱠᱟᱱᱟ ᱥᱟᱺᱜᱤᱧ ᱠᱷᱚᱱᱟᱜ, ᱫᱟᱨᱮ ᱜᱮ ᱩᱫᱩᱜᱮᱜᱼᱟ, ᱱᱚᱣᱟ ᱫᱚ ᱟᱵᱚᱣᱟᱜ ᱜᱟᱲ ᱜᱮ ᱯᱳᱭᱞᱳ ᱠᱷᱚᱱᱟᱜ ᱛᱟᱦᱮᱸ ᱠᱟᱱᱟ᱾ ᱱᱚᱣᱟ ᱫᱚ ᱟᱹᱰᱤ ᱵᱚᱪᱷᱚᱨ ᱢᱟᱲᱟᱝ ᱠᱷᱚᱱᱟᱜ ᱜᱮ ᱛᱟᱦᱮᱸ ᱠᱟᱱ ᱞᱮᱠᱟ ᱡᱟᱦᱟᱸ ᱱᱚᱣᱟ ᱫᱟᱨᱮ ᱞᱟᱹᱭᱮᱜᱼᱟᱭ, ᱱᱚᱣᱟ ᱫᱟᱨᱮ ᱫᱚ ᱠᱚᱢ ᱥᱮ ᱠᱚᱢ ᱚᱛᱤ ᱠᱚᱢ ᱨᱮ 100 ᱵᱚᱨᱥᱚ ᱜᱟᱱ ᱯᱟᱠᱟ ᱯᱟᱠᱤ ᱦᱩᱭᱩᱜ ᱞᱮᱠᱟ ᱧᱮᱞᱚᱜ ᱠᱟᱱᱟ᱾ ᱛᱚ ᱱᱚᱣᱟ ᱡᱟᱭᱜᱟ ᱫᱩᱜ ᱫᱚᱦᱚ ᱵᱟᱠᱷᱨᱟ ᱟᱯᱮ ᱢᱟ ᱱᱟᱦᱟᱜ ᱜᱟᱶᱛᱟ ᱯᱟᱦᱴᱟ ᱠᱷᱚᱱ ᱯᱮ ᱦᱮᱡ ᱠᱟᱱᱟ, ᱪᱮᱫ ᱞᱮᱠᱟ ᱱᱟᱦᱟᱜ ᱯᱮ ᱫᱩᱜ ᱫᱚᱦᱚ? ᱫᱩᱜ ᱫᱚᱦᱚ ᱫᱚ ᱱᱤᱛᱚᱜ ᱫᱚ ᱟᱵᱚ ᱥᱚᱨᱠᱟᱨ ᱡᱟᱦᱟᱸ ᱨᱮᱠᱚᱨᱰ ᱯᱚᱛᱨᱚ ᱮᱢ ᱠᱟᱛᱮ ᱡᱟᱦᱟᱸ ᱵᱚᱱ ᱧᱮᱞᱟ ᱚᱱᱟ ᱜᱮᱵᱚᱱ ᱨᱮᱠᱚᱨᱰ ᱢᱟ ᱱᱚᱰᱮ ᱢᱮᱱᱟᱜ ᱛᱟᱠᱚᱣᱟ ᱥᱟᱱᱛᱟᱲᱟᱜ ᱫᱚ᱾ ᱟᱫᱚ ᱨᱮᱠᱚᱨᱰ ᱢᱮᱱᱟᱜ ᱠᱷᱟᱱ ᱫᱚ ᱥᱚᱨᱠᱟᱨ ᱢᱚᱛᱮ ᱟᱞᱮ ᱱᱚᱝᱠᱟ ᱛᱮ ᱢᱟᱯ ᱡᱳᱠ ᱠᱟᱛᱮ ᱡᱟᱭᱜᱟ ᱪᱤᱱᱦᱟᱹᱴ ᱟᱞᱮ ᱢᱮ, ᱚᱱᱠᱟ ᱫᱚ ᱯᱟᱹᱪᱤᱨ ᱯᱟᱹᱪᱤᱨ ᱠᱟᱛᱮ ᱵᱮᱱᱟᱣ ᱦᱩᱭᱩᱜᱼᱟ᱾ ᱚᱱᱟᱜᱮ ᱱᱤᱦᱟᱹᱛ ᱫᱚᱨᱠᱟᱨ᱾ ᱦᱳᱭ, ᱦᱳᱭ᱾ ᱱᱚᱣᱟ ᱢᱟ ᱥᱟᱱᱛᱟᱲᱟᱜ ᱡᱟᱭᱜᱟ ᱜᱮ ᱛᱮᱦᱮᱧ᱾ ᱱᱚᱣᱟ ᱥᱟᱱᱛᱟᱲᱟᱜ ᱡᱟᱭᱜᱟ ᱠᱟᱱ ᱜᱮᱭᱟ᱾ ᱪᱮᱦᱨᱟᱭ ᱞᱟᱹᱭᱟ, ᱡᱟᱦᱟᱸ ᱱᱚᱣᱟ ᱫᱟᱨᱮ ᱜᱮ ᱞᱟᱹᱭᱟ ᱪᱮᱦᱨᱟ, ᱱᱚᱣᱟ ᱫᱚ ᱜᱟᱲ ᱫᱟᱨᱮ ᱠᱟᱱᱟ, ᱡᱟᱦᱮᱨ ᱜᱟᱲ ᱫᱟᱨᱮ ᱠᱟᱱᱟ᱾ ᱱᱚᱣᱟ ᱫᱚ ᱱᱤᱦᱟᱹᱛ ᱥᱟᱱᱛᱟᱲ ᱦᱚᱲᱟᱜ ᱠᱟᱱ ᱜᱮᱭᱟ ᱟᱨ ᱟᱵᱚᱣᱟᱜ ᱠᱟᱱ ᱜᱮᱭᱟ᱾ ᱟᱹᱰᱤ ᱟᱭᱢᱟ ᱥᱟᱨᱦᱟᱣ᱾ ᱟᱯᱮ ᱠᱚ ᱪᱮᱫ ᱠᱚᱯᱮ ᱞᱟᱹᱭᱟ, ᱱᱚᱣᱟ ᱡᱟᱦᱮᱨ ᱜᱟᱲ ᱫᱚᱯᱮ ᱵᱟᱧᱪᱟᱣ ᱜᱮᱭᱟ? ᱵᱟᱧᱪᱟᱣ ᱜᱮᱭᱟᱞᱮ᱾ ᱡᱚᱛᱚ ᱦᱚᱲ ᱯᱮ ᱡᱟᱦᱮᱨ ᱜᱟᱲ ᱫᱚᱯᱮ ᱵᱟᱧᱪᱟᱣ ᱜᱮᱭᱟ? ᱡᱟᱦᱮᱨ ᱜᱟᱲ ᱫᱚᱞᱮ ᱵᱟᱧᱪᱟᱣ ᱜᱮᱭᱟ, ᱮᱱᱠᱷᱟᱱ ᱫᱚ ᱵᱟᱝ᱾ ᱵᱟᱧᱪᱟᱣ ᱜᱮᱭᱟᱞᱮ᱾ ᱱᱚᱰᱮ ᱢᱟ ᱡᱟᱦᱟᱸ ᱞᱮᱠᱟ ᱧᱮᱞᱚᱜ ᱠᱟᱱᱟ, ᱱᱚᱰᱮ ᱡᱟᱦᱟᱸ ᱞᱮᱠᱟ ᱱᱟᱜ ᱱᱚᱰᱮ ᱛᱟᱯᱟᱢ ᱦᱚᱸ ᱥᱨᱤᱥᱴᱤᱜ ᱠᱟᱱ ᱞᱮᱠᱟ ᱧᱮᱞᱚᱜ ᱠᱟᱱᱟ᱾ ᱱᱚᱣᱟ ᱠᱩᱬᱵᱤ ᱠᱚ ᱟᱯᱮ ᱠᱷᱚᱱᱟᱜ ᱢᱟ ᱱᱩᱠᱩ ᱯᱩᱨᱟᱹᱱ ᱡᱟᱹᱛᱤ ᱦᱚᱲ ᱠᱚ ᱡᱟᱹᱥᱛᱤ ᱜᱮᱭᱟ᱾ ᱪᱮᱫ ᱞᱮᱠᱟᱛᱮ ᱵᱟᱧᱪᱟᱣᱟ ᱱᱚᱣᱟ ᱫᱚ? ᱟᱞᱮ ᱫᱚ ᱥᱚᱨᱠᱟᱨ ᱨᱟᱭ ᱤᱫᱤ ᱠᱟᱛᱮ ᱡᱟᱦᱟᱱᱟᱜ ᱜᱮ ᱢᱮᱱᱟᱜ ᱛᱟᱞᱮ᱾ ᱥᱚᱨᱠᱟᱨ ᱢᱟ ᱡᱟᱦᱟᱸ ᱞᱮᱠᱟ ᱟᱯᱮ ᱮᱢ ᱟᱠᱟᱫ, ᱯᱟᱴᱟ ᱥᱟᱠᱟᱢ ᱮᱢ ᱟᱠᱟᱫ ᱯᱮ, ᱛᱮᱦᱮᱧ ᱩᱱᱠᱩ ᱵᱟᱠᱚ ᱯᱟᱹᱛᱭᱟᱹᱜ ᱠᱟᱱᱟ᱾ ᱩᱱᱠᱩ ᱯᱟᱹᱛᱭᱟᱹᱣ ᱞᱟᱹᱜᱤᱫ ᱡᱮᱦᱮᱛᱩ ᱥᱚᱨᱠᱟᱨ ᱱᱤᱛᱚᱜ ᱟᱯᱟᱛ ᱢᱤᱫ ᱵᱟᱨ ᱠᱟᱛᱷᱟᱭ ᱢᱮᱱ ᱟᱠᱟᱫ ᱠᱚᱣᱟ, ᱚᱱᱟ ᱡᱤᱱᱤᱥ ᱪᱮᱫ ᱠᱚ ᱫᱟᱠᱷᱚᱞᱟ, ᱫᱟᱠᱷᱚᱞ ᱠᱟᱛᱮ ᱟᱨᱦᱚᱸ ᱚᱱᱟ ᱡᱤᱱᱤᱥ ᱨᱮᱭᱟᱜ ᱨᱚᱯᱚᱲ ᱧᱟᱯᱟᱢ᱾ ᱟᱹᱰᱤ ᱟᱭᱢᱟ ᱥᱟᱨᱦᱟᱣ᱾ ᱱᱚᱰᱮ ᱱᱟᱦᱟᱜ ᱡᱟᱦᱟᱸ ᱞᱮᱠᱟ ᱢᱮᱱᱟᱜ ᱠᱤᱱᱟ, ᱫᱩᱞᱟᱹᱨᱟᱢ ᱜᱚᱢᱠᱮ ᱛᱟᱹᱠᱤᱱ ᱢᱮᱱᱟᱜ ᱠᱤᱱᱟ ᱱᱚᱰᱮ, ᱟᱹᱠᱤᱱ ᱦᱚᱸ ᱵᱚᱱ ᱠᱩᱞᱤ ᱧᱚᱜ ᱠᱤᱱᱟ᱾ ᱜᱚᱢᱠᱮ, ᱱᱚᱣᱟ ᱡᱟᱦᱟᱸ ᱞᱮᱠᱟ ᱟᱠᱚᱣᱟᱜ ᱠᱟᱜᱚᱡᱽ, ᱡᱟᱦᱟᱸ ᱞᱮᱠᱟ ᱟᱠᱚ ᱯᱟᱴᱟ ᱥᱟᱠᱟᱢ ᱢᱤᱫᱴᱤᱡ ᱢᱮᱱᱟᱜ ᱛᱟᱠᱚᱣᱟ, ᱚᱱᱟ ᱦᱚᱸ ᱛᱚ ᱟᱠᱚᱣᱟᱜ ᱠᱟᱱᱟ᱾ ᱛᱮᱦᱮᱧ ᱱᱚᱣᱟ ᱫᱚ ᱦᱩᱭᱩᱜ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱢᱮᱱᱠᱷᱟᱱ ᱱᱚᱰᱮ ᱯᱩᱨᱟᱹᱱ ᱡᱟᱹᱛᱤ ᱨᱮᱱ ᱦᱚᱲ ᱱᱚᱣᱟ ᱡᱟᱦᱮᱨ ᱜᱟᱲ ᱡᱳᱨ ᱡᱚᱵᱚᱨᱫᱚᱥ ᱱᱚᱰᱮ ᱠᱚ ᱵᱚᱞᱚ ᱠᱟᱱᱟ᱾ ᱪᱮᱫ ᱵᱤᱱ ᱞᱟᱹᱭᱟ? ᱛᱚ ᱠᱟᱛᱷᱟ ᱦᱩᱭᱩᱜ ᱠᱟᱱᱟ, ᱱᱚᱰᱮ ᱫᱚ ᱢᱩᱠᱠᱷᱚ ᱫᱚ ᱥᱚᱡᱷᱮ ᱥᱚᱡᱷᱮ ᱵᱚᱱ ᱧᱮᱞ ᱧᱟᱢᱟ, ᱱᱚᱜᱼᱚᱭ ᱡᱮ ᱡᱟᱦᱮᱨ ᱞᱟᱛᱟᱨ ᱨᱮ ᱡᱟᱦᱟᱸ ᱱᱚᱜᱼᱚ ᱱᱟ ᱵᱟᱹᱫᱽ ᱠᱚ ᱧᱮᱞᱚᱜ ᱠᱟᱱᱟ, ᱚᱱᱟ ᱵᱟᱹᱫᱽ ᱫᱚ ᱮᱠᱷᱮᱱ ᱯᱩᱨᱟᱹᱱ ᱦᱚᱲᱟᱜ᱾ ᱱᱚᱜᱼᱚᱭ ᱡᱮ ᱛᱮᱦᱮᱧ ᱱᱚᱜᱼᱚ ᱱᱟ ᱜᱷᱟᱹᱭ ᱦᱚᱸᱵᱚᱱ ᱧᱮᱞᱮᱜᱼᱟ, ᱱᱚᱣᱟ ᱜᱷᱟᱹᱭ ᱦᱚᱸ ᱱᱟᱦᱟᱜ ᱤᱭᱟᱹ ᱟᱠᱟᱫ, ᱱᱚᱜᱼᱚ ᱱᱟ ᱩᱥᱩᱞᱮ ᱵᱟᱹᱫᱽ ᱢᱮᱥᱟᱭ ᱞᱟᱹᱜᱤᱫ᱾ ᱚᱨᱛᱷᱟᱛ ᱱᱚᱣᱟ ᱫᱚ ᱟᱡᱟᱜ ᱩᱫᱽᱫᱮᱥ ᱦᱩᱭᱩᱜ ᱠᱟᱱᱟ, ᱱᱚᱣᱟ ᱡᱟᱦᱮᱨ ᱫᱚᱠᱚ ᱵᱟᱹᱫᱽ ᱯᱩᱨᱟᱹᱣᱟ᱾ ᱟᱨ ᱱᱚᱰᱮ ᱚᱱᱟ ᱠᱷᱟᱹᱛᱤᱨ ᱛᱮ ᱱᱩᱠᱩ ᱵᱤᱨᱟᱴ ᱵᱟᱝ ᱪᱤᱞᱤ ᱠᱚ ᱢᱮᱛᱟᱭ ᱠᱟᱱᱟ, ᱵᱟᱣᱩᱱᱥ ᱯᱟᱴ᱾ ᱯᱩᱨᱟᱹᱱ ᱫᱚ ᱚᱠᱟ ᱠᱟᱥᱴ? ᱟᱨ ᱯᱩᱨᱟᱹᱱ ᱫᱚ ᱡᱮᱱᱟᱨᱮᱞ ᱠᱟᱥᱴ ᱠᱟᱱᱟ ᱠᱚ᱾ ᱡᱮᱱᱟᱨᱮᱞ ᱠᱟᱥᱴ ᱠᱟᱱᱟ᱾ ᱛᱟᱦᱮᱸ ᱠᱟᱱᱟ ᱠᱚ ᱯᱟᱹᱦᱤᱞ ᱮᱥᱥᱤ, ᱢᱮᱱᱠᱷᱟᱱ ᱱᱤᱛᱚᱜ ᱫᱚᱠᱚ ᱡᱮᱱᱟᱨᱮᱞ ᱟᱠᱟᱱᱟ᱾ ᱟᱫᱷᱟᱱ ᱚᱠᱚᱭ ᱠᱚᱪᱚ ᱮᱥᱥᱤ ᱠᱚ ᱩᱰᱩᱠᱟ, ᱚᱠᱚᱭ ᱠᱚᱫᱚ ᱡᱮᱱᱟᱨᱮᱞ ᱠᱚ ᱩᱰᱩᱠᱟ, ᱠᱳᱱᱳ ᱥᱮ ᱴᱷᱤᱠᱟᱹᱱᱟ ᱵᱟᱝ᱾ ᱟᱯᱮᱭᱟᱜ ᱠᱟᱹᱢᱤ ᱦᱚᱨᱟ ᱱᱚᱣᱟ ᱨᱮ ᱪᱮᱫ ᱞᱮᱠᱟ ᱛᱟᱦᱮᱸ ᱠᱟᱱᱟ? ᱪᱮᱫ ᱠᱟᱹᱢᱤ ᱦᱚᱨᱟ ᱛᱟᱦᱮᱸ ᱠᱟᱱᱟ? ᱟᱞᱮᱭᱟᱜ ᱠᱟᱹᱢᱤ ᱦᱚᱨᱟ ᱫᱚ ᱛᱮᱦᱮᱧ ᱟᱵᱚ ᱡᱮᱦᱮᱛᱩ ᱟᱵᱚ ᱟᱹᱫᱤᱵᱟᱹᱥᱤ ᱥᱚᱢᱟᱡᱽ ᱨᱮᱱ ᱦᱚᱲᱟᱜ ᱵᱟ ᱟᱵᱚ ᱟᱹᱫᱤᱵᱟᱹᱥᱤ ᱥᱚᱢᱟᱡᱽ ᱨᱮᱱᱟᱜ ᱡᱟᱦᱮᱨ ᱠᱟᱱᱟ, ᱚᱱᱟ ᱦᱤᱥᱟᱹᱵ ᱛᱮ ᱡᱟᱦᱮᱨ ᱫᱩᱜ ᱵᱟᱧᱪᱟᱣ ᱫᱚ ᱟᱵᱚᱣᱟᱜ ᱠᱟᱹᱢᱤ ᱦᱚᱨᱟ ᱠᱟᱱᱟ, ᱡᱷᱚᱛᱚ ᱦᱚᱲᱟᱜ ᱠᱟᱹᱢᱤ ᱠᱟᱱᱟ᱾ ᱛᱚ ᱱᱚᱰᱮ ᱢᱟ ᱱᱟᱦᱟᱜ ᱡᱟᱦᱟᱸ ᱞᱮᱠᱟ ᱱᱚᱰᱮ ᱧᱮᱞᱚᱜ ᱠᱟᱱᱟ, ᱛᱚ ᱱᱩᱠᱩ ᱢᱟ ᱠᱚ ᱦᱟᱨ ᱵᱟᱠᱚ ᱢᱟᱱᱟᱜ ᱠᱟᱱᱟ᱾ ᱦᱟᱨ ᱫᱚᱠᱚ ᱢᱟᱱᱟᱜ ᱢᱟ, ᱪᱮᱫᱟᱜ ᱵᱟᱠᱚ ᱢᱟᱱᱟᱜ ᱢᱟ? ᱛᱮᱦᱮᱧ ᱡᱟᱦᱟᱸ ᱠᱟᱜᱚᱡᱽ ᱯᱚᱛᱚᱨ ᱜᱮ ᱡᱟᱦᱟᱸᱭ ᱞᱟᱹᱭᱟ, ᱟᱵᱚ ᱛᱮᱦᱮᱧ ᱱᱚᱰᱮ ᱢᱟ 44 ᱰᱤᱥᱢᱤᱞ ᱟᱵᱚ ᱩᱰᱩᱠ ᱠᱟᱱᱟ, ᱦᱟᱞ ᱥᱟᱵᱚᱠ ᱵᱚᱱ ᱩᱰᱩᱠ ᱦᱩᱭ ᱟᱠᱟᱫ ᱨᱮᱰᱤ᱾ ᱛᱮᱦᱮᱧ ᱱᱚᱰᱮ ᱛᱚᱦᱥᱤᱞᱫᱟᱨᱮ ᱤᱪᱪᱷᱟᱹ ᱞᱮᱠᱷᱟᱱ ᱦᱩᱱᱟᱹᱝ ᱛᱮᱦᱮᱧ ᱫᱚ ᱚᱠᱟ ᱡᱟᱦᱟᱸ ᱠᱟᱜᱚᱡᱽ ᱯᱚᱛᱚᱨᱮ ᱧᱮᱞᱟ, ᱚᱱᱟ ᱪᱮᱛᱟᱱ ᱨᱮ ᱨᱟᱭ ᱮ ᱮᱢᱟ᱾ ᱛᱚ ᱩᱱᱤ ᱫᱚ ᱱᱟᱦᱟᱜ ᱠᱤᱪᱷᱤ ᱯᱨᱚᱥᱟᱥᱚᱱᱤᱠ ᱦᱚᱸ ᱠᱤᱨᱤᱧᱮᱫ ᱠᱚ ᱞᱮᱠᱟ ᱵᱩᱡᱷᱟᱹᱜ ᱠᱟᱱᱟ ᱩᱱᱠᱩ᱾ ᱦᱳᱭ, ᱠᱤᱪᱷᱤ ᱱᱟᱦᱟᱜ ᱚᱱᱟ ᱫᱚ ᱟᱠᱚ ᱪᱚᱠᱨᱟᱱᱛᱚ ᱢᱮᱱᱟᱜᱼᱟ, ᱦᱚᱭᱛᱳ ᱱᱩᱭ ᱦᱟᱱᱛᱮ ᱱᱟᱛᱮ ᱯᱨᱮᱥᱚᱨ ᱛᱮ ᱛᱮᱦᱮᱧ ᱱᱟᱦᱟᱜ ᱱᱩᱭ ᱠᱩᱲᱤ ᱦᱚᱯᱚᱱ ᱠᱟᱱᱟᱭ, ᱟᱫᱚ ᱱᱟᱦᱟᱜ ᱴᱷᱤᱠ ᱠᱟᱛᱷᱟ ᱵᱟᱭ ᱞᱟᱹᱭ ᱞᱮᱜᱼᱟ᱾ ᱛᱚ ᱩᱱᱠᱩᱣᱟᱜ ᱡᱟᱦᱟᱸ ᱠᱟᱜᱚᱡᱽ ᱯᱚᱛᱨᱚ ᱧᱮᱞ ᱠᱮᱫ, ᱚᱱᱟ ᱫᱚ ᱵᱟᱝ ᱠᱟᱱᱟ ᱟᱠᱚᱣᱟᱜ ᱠᱟᱜᱚᱡᱽ ᱯᱚᱛᱨᱚ᱾ 2 ᱰᱤᱥᱢᱤᱞ ᱨᱮᱭᱟᱜ ᱟᱠᱚ ᱫᱚ, ᱦᱳᱭ, ᱦᱳᱭ, ᱚᱱᱟ ᱢᱟ ᱱᱟᱜ ᱠᱟᱛᱷᱟ ᱜᱮ, ᱚᱱᱟ ᱢᱟ ᱱᱟᱜ ᱠᱟᱛᱷᱟ ᱜᱮ᱾ ᱫᱤᱱ ᱛᱟᱭᱚᱢ ᱫᱤᱱ, ᱫᱤᱱ ᱛᱟᱭᱚᱢ ᱫᱤᱱ ᱱᱚᱣᱟ ᱢᱟ ᱵᱚᱫᱚᱞᱚᱜᱼᱟ᱾ ᱡᱟᱦᱟᱸ ᱞᱮᱠᱟ ᱱᱚᱣᱟ ᱫᱚ ᱛᱮᱦᱮᱧ ᱠᱷᱚᱱᱟᱜ ᱧᱮᱞ ᱵᱟᱝ ᱧᱮᱞ ᱟᱹᱜᱩ ᱠᱟᱱᱟ, ᱱᱚᱣᱟ ᱫᱚ ᱱᱚᱰᱮᱱᱟᱜ ᱛᱮᱦᱮᱧ ᱡᱟᱦᱟᱸ ᱞᱮᱠᱟ ᱰᱤᱢᱟᱨᱠᱮᱥᱚᱱ ᱦᱩᱭᱩᱜᱼᱟ, ᱚᱱᱟ ᱫᱚ ᱛᱮᱦᱮᱧ ᱞᱮᱠᱟ ᱡᱟᱦᱟᱸ ᱞᱮᱠᱟ ᱴᱷᱟᱹᱣᱠᱟᱹ ᱠᱟᱱ ᱛᱟᱦᱮᱸᱫ, ᱟᱨ ᱱᱤᱭᱟᱹ ᱯᱚᱨᱮ ᱪᱟᱞᱟᱜᱼᱟ ᱱᱟᱦᱟᱜ ᱟᱠᱚ ᱯᱟᱹᱨᱤ ᱱᱟᱦᱟᱜ ᱠᱚ ᱩᱰᱩᱠᱟ, ᱱᱚᱣᱟ ᱫᱚ ᱤᱱᱠᱟᱹ ᱜᱮ ᱱᱟᱦᱟᱜ ᱡᱚᱲ ᱛᱟᱦᱮᱱᱟ᱾ ᱵᱟᱝᱜᱮ, ᱟᱠᱚ ᱡᱮᱦᱮᱛᱩ ᱦᱟᱞ ᱥᱟᱵᱚᱠ ᱩᱰᱩᱠ ᱫᱚ ᱱᱚᱰᱮ ᱠᱷᱚᱱ ᱫᱚ ᱵᱟᱝᱟ, ᱩᱱᱤ ᱫᱚ ᱥᱮᱴᱮᱞᱢᱮᱱᱴ ᱚᱯᱷᱤᱥ ᱠᱷᱚᱱ ᱮᱢᱚᱜᱼᱟ, ᱮᱵᱚᱝ ᱚᱱᱟ ᱦᱚᱸ ᱦᱟᱸᱰᱮ ᱟᱵᱚ ᱠᱚᱴᱚᱠ ᱠᱷᱚᱱ ᱦᱤᱡᱩᱜᱼᱟ᱾ ᱛᱚ ᱚᱱᱟ ᱫᱚ ᱟᱨ ᱱᱟᱦᱟᱜ ᱛᱤᱱᱟᱹᱜ ᱫᱤᱱ ᱯᱚᱨᱮ ᱱᱚᱣᱟ ᱥᱚᱢᱟᱫᱷᱟᱱᱚᱜ ᱞᱮᱠᱟ ᱵᱩᱡᱷᱟᱹᱜ ᱠᱟᱱᱟ? ᱥᱚᱢᱟᱫᱷᱟᱱ ᱞᱟᱜᱟᱜᱼᱟ, ᱡᱮᱦᱮᱛᱩ RDC case ᱨᱮ ᱱᱟᱦᱟᱜ ᱠᱳᱨᱴ ᱨᱮ ᱠᱮᱥ ᱮ ᱞᱟᱹᱭ ᱟᱠᱟᱫᱼᱟ, ᱛᱚ ᱠᱳᱨᱴ ᱨᱮᱱᱟᱜ ᱠᱮᱥ ᱯᱷᱟᱭᱱᱟᱞ ᱫᱚ ᱱᱟᱦᱟᱜ ᱥᱚᱢᱚᱭ ᱞᱟᱜᱟᱜᱼᱟ᱾ ᱛᱚᱵᱮ ᱠᱳᱨᱴ ᱯᱷᱟᱭᱱᱟᱞ ᱞᱮᱱᱠᱷᱟᱱ ᱩᱱᱤ ᱱᱟᱦᱟᱜ ᱨᱟᱭ ᱮᱢᱚᱜᱼᱟ ᱮᱵᱚᱝ ᱰᱤᱢᱟᱨᱠᱮᱥᱚᱱ ᱵᱟᱠᱷᱨᱟᱭ ᱞᱟᱹᱭᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱧᱮᱞ ᱨᱮᱱᱟᱜ ᱵᱟᱹᱠᱤ ᱛᱟᱦᱮᱸᱭᱮᱱᱟ, ᱪᱮᱫ ᱪᱤᱠᱟᱹᱜ ᱠᱟᱱᱟ, ᱧᱮᱞ ᱨᱮᱱᱟᱜ ᱵᱟᱹᱠᱤ ᱛᱟᱦᱮᱱᱟ᱾ ᱡᱟᱦᱟᱸ ᱞᱮᱠᱟ ᱱᱚᱣᱟ 44 ᱰᱤᱥᱢᱤᱞ ᱡᱟᱭᱜᱟ ᱨᱮ ᱡᱟᱦᱟᱸ ᱞᱮᱠᱟ ᱥᱟᱱᱛᱟᱲ ᱜᱟᱛᱟᱠ ᱨᱮᱱ ᱦᱚᱲ ᱱᱚᱰᱮ ᱠᱚ ᱵᱚᱸᱜᱟ ᱵᱩᱨᱩᱭᱮᱫ ᱛᱟᱦᱮᱸᱫ, ᱛᱚ ᱡᱟᱦᱟᱸ ᱛᱤᱱᱟᱹᱜ ᱟᱨᱦᱚᱸ ᱱᱚᱣᱟ ᱦᱚᱸ ᱵᱟᱲᱟᱭ ᱜᱚᱫᱚᱜᱼᱟ, ᱡᱟᱦᱟᱸ ᱞᱮᱠᱟ ᱱᱚᱰᱮᱱ ᱠᱚ ᱵᱚᱸᱜᱟ ᱵᱩᱨᱩ ᱠᱚᱦᱚᱸ ᱯᱩᱨᱟᱹ ᱠᱚ ᱦᱟᱹᱨ ᱥᱟᱢᱴᱟᱣ ᱠᱟᱛᱮ ᱠᱚ ᱪᱟᱯᱟ ᱤᱫᱤ ᱟᱠᱟᱫ ᱞᱮᱠᱟᱱᱟᱜ ᱠᱟᱛᱷᱟ ᱦᱚᱸ ᱧᱮᱞᱚᱜ ᱠᱟᱱ ᱛᱟᱦᱮᱸᱫ᱾ ᱡᱟᱦᱟᱸ ᱫᱚ ᱥᱟᱱᱛᱟᱲ ᱠᱚᱨᱮᱱ ᱵᱚᱸᱜᱟ ᱵᱩᱨᱩ ᱱᱚᱣᱟ ᱠᱚᱨᱮ ᱠᱚ ᱛᱟᱦᱮᱸ ᱞᱮᱱᱟ, ᱟᱨ ᱥᱟᱶᱛᱮ ᱱᱚᱣᱟ ᱱᱚᱰᱮ ᱵᱚᱸᱜᱟ ᱵᱩᱨᱩ ᱦᱚᱸ ᱠᱚ ᱛᱟᱦᱮᱸ ᱞᱮᱱᱟ᱾ ᱱᱚᱰᱮᱱ ᱠᱚ ᱵᱚᱸᱜᱟ ᱵᱩᱨᱩ, ᱡᱟᱦᱟᱸ ᱱᱚᱰᱮ ᱵᱚᱱ ᱧᱮᱞᱮᱜᱼᱟ, ᱱᱚᱰᱮ ᱠᱚ ᱵᱚᱸᱜᱟ ᱵᱩᱨᱩ ᱱᱚᱰᱮ ᱠᱚ ᱛᱟᱦᱮᱸ ᱞᱮᱱᱟ᱾ ᱥᱟᱶᱛᱮ ᱟᱨ ᱱᱚᱰᱮᱱᱟᱜ ᱡᱳᱨ ᱡᱚᱵᱚᱨᱫᱚᱥ ᱱᱚᱰᱮᱱᱟᱜ ᱠᱚ ᱵᱚᱸᱜᱟ ᱵᱩᱨᱩ ᱟᱠᱟᱫᱼᱟ ᱱᱚᱰᱮ᱾ ᱱᱚᱰᱮ ᱢᱤᱫᱴᱤᱡ ᱟᱨ ᱢᱤᱫᱴᱤᱡ ᱡᱮ ᱯᱩᱨᱟᱹᱱ ᱦᱚᱲ ᱱᱚᱰᱮ ᱢᱤᱫᱴᱤᱡ ᱢᱮᱱᱟᱭᱟ, ᱛᱚ ᱩᱱᱤ ᱯᱩᱨᱟᱹᱱ ᱦᱚᱲ ᱦᱚᱸᱵᱚᱱ ᱠᱩᱞᱤᱭᱮᱭᱟ᱾ ᱛᱚ ᱩᱱᱠᱤᱱ ᱯᱩᱨᱟᱹᱱ ᱦᱚᱲ ᱦᱚᱸᱵᱚᱱ ᱠᱩᱞᱤ ᱠᱤᱱᱟ, ᱩᱱᱠᱤᱱ ᱛᱤᱱᱟᱹᱜ ᱥᱮᱨᱢᱟ ᱠᱷᱚᱱᱟᱜ ᱱᱚᱰᱮ ᱠᱚ ᱵᱚᱸᱜᱟ ᱵᱩᱨᱩ ᱟᱹᱜᱩᱭᱮᱫᱼᱟ᱾ ᱛᱚ ᱱᱚᱰᱮ ᱯᱩᱨᱟᱹᱱ ᱦᱚᱲ ᱱᱟᱦᱟᱜ ᱠᱚ ᱠᱩᱞᱤ ᱠᱚᱣᱟ᱾ ତ ମାସେ ମଉସା ଗୋ, ମଉସା, ଆପଣ କହିପାରିବେ ଏଇଟା କେତେ ବର୍ଷ ହେଲା ଆପଣ ଏଇଠି ପୂଜା କରୁଛନ୍ତି? ଏଇଟା କମ ବରଷ। କେତେ ବର୍ଷ? ହେଇଗଲା କେଜାଣି 6-7 ବରଷ ଖଣ୍ଡେ। ଆଗରୁ ଆପଣ ମାନେ କୋଉଠି ପୂଜା କରୁଥିଲେ? ଆମର ପୂଜା ପୁରାଣ ଜାତି, ଆମର ସେଇଠି ପୂଜା ହୁଏ। ଏଇଠି କାହିଁକି ପୂଜା କଲ? ଆମର ସେଠି ତ ଆମେ କହିନି ପୂଜା କର ବୋଲି, ତାଙ୍କର ସେ ଟୋକା ମାନେ ଜୁଟି କରି କରୁଛନ୍ ଏକା। ଆମେ ତ ଆମର ଦେଖୁଛୁ, ଆମର ବାପ ମୂଳ ସେଇଠି ପୂଜା କରନ୍, ଏଠି ନାହିଁ। ଏଇଠି କିଏ ଲୋକ ଏଇଠି ପୂଜା କଲେ? ନା ଆପଣଙ୍କ ଜାତି ଭାଇ ଲୋକ ନା? ଆମ ଜାତି ଭାଇ କରିଛନ୍ ପୂଜା। ହଁ, କମ ବରଷ, ମୁଇଁ କହୁଛୁ ତ। 6-7 ବର୍ଷ ହେଲା। ଏଇରକମ ପୂଜା କରୁଛନ୍। କେନ ପୂଜା କରୁଛନ୍ ଏମାନେ? ଏ ବାବୁ, ତାଙ୍କର ସଙ୍ଗେ ତାଙ୍କର ଯା ଆସ କରନ୍, ତାଙ୍କର ନଢ଼େଇ କରୁଛନ୍, ତାଙ୍କର ଜାଗା ଏକା ମାରି ହେଇଛି। ସେଇ ସମୟ କହିନେ ଆମର ବି ଅଛି ଏଇଟା ଥାନ, ସେଇମିତି ହେଇକରି କରିଛନ୍ ଏଇଟା। ତମର କି କହୁଛନ୍? ତୁମେ କି କହୁଛ? ମାନେ ଏଠି ପୂଜା ଆମର ଏଠି କିଛି ନାହିଁ। ଆମର ଗାଁ ଲୋକ। ଆର୍ ଆମର କିଛି ଏଠି ନାହିଁ। ତମର ଜେନେରାଲ ନା, ମାନେ ତମର ST ନା SC caste, ତମର କି କାଷ୍ଟ? ଆମର ପୁରାଣ ଗାଁ କି କାଷ୍ଟ? ଆମର ଧଳ। ଧଳ C, ହଁ, ଆମର ଧଳ C। SC, general. OBC। ଆମର ନା ଜେନେରାଲ। ସାଧାରଣ ବର୍ଗ ଲୋକ ନା ତୁମେ ଆଦିବାସୀ ନା ଆମର ପୁରାଣ ଲୋକ। ହଁ। ମାନେ 6-7 ବର୍ଷ ହେଲା ତମର ଜାତି ଭାଇ ଲୋକମାନେ ଆସିକି ଏଠି ପୂଜା କରୁଛନ୍ତି। ହଁ, ହଁ, ଏଇରକମ ହେଲା କରୁଛନ୍। ᱟᱹᱰᱤ ᱟᱭᱢᱟ ᱥᱟᱨᱦᱟᱣ᱾ ᱱᱚᱰᱮ ᱩᱱᱤ ᱡᱟᱦᱟᱸ ᱞᱮᱠᱟ ᱱᱟᱜ ᱯᱩᱨᱟᱱ ᱨᱮᱱ ᱡᱟᱦᱟᱸ ᱢᱤᱫᱴᱮᱱ ᱦᱚᱲ ᱱᱚᱰᱮ ᱵᱚᱱ ᱠᱩᱞᱤᱭᱮ ᱠᱟᱱᱟ, 5-6 ᱥᱮᱨᱢᱟ ᱱᱚᱰᱮ ᱠᱚ ᱵᱚᱸᱜᱟ ᱵᱩᱨᱩ ᱟᱹᱜᱩᱭᱮᱫ, ᱡᱟᱦᱟᱸ ᱞᱮᱠᱟ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱛᱤᱱᱟᱹᱜ ᱠᱤᱪᱷᱩ ᱨᱟᱡᱽᱱᱤᱛᱤ ᱯᱚᱞᱤᱴᱤᱠᱥ ᱵᱟᱞᱟ ᱢᱮᱱᱟᱜ ᱠᱚᱣᱟ, ᱡᱳᱨ ᱡᱚᱵᱚᱨᱫᱚᱥᱛ ᱱᱚᱣᱟ ᱱᱟᱦᱟᱜ ᱠᱚ ᱵᱚᱸᱜᱟ ᱵᱩᱨᱩ ᱟᱹᱜᱩᱭᱮᱫᱼᱟ᱾ ᱛᱚ ᱮᱱᱛᱮ ᱨᱮᱦᱚᱸ ᱱᱩᱠᱩ ᱥᱟᱱᱛᱟᱲ ᱜᱟᱛᱟᱠ ᱨᱮᱱ ᱦᱚᱲ ᱱᱟᱦᱟᱜ ᱵᱟᱝ ᱠᱚ ᱟᱲᱟᱜ ᱜᱮᱭᱟ ᱱᱟᱦᱟᱜ᱾ ᱡᱟᱦᱟᱸ ᱞᱮᱠᱟ ᱱᱩᱠᱩ ᱦᱚᱸᱠᱚ ᱴᱷᱤᱠᱟᱹ ᱫᱚᱠᱚ ᱴᱷᱤᱠᱟᱹᱭᱮᱫ ᱜᱮᱭᱟ, ᱱᱩᱠᱩ ᱫᱚᱠᱚ ᱟᱠᱚ ᱦᱚᱸᱠᱚ ᱴᱷᱤᱠᱟᱹ ᱫᱟᱲᱮᱭᱟᱜ ᱠᱟᱱ ᱜᱮᱭᱟ ᱡᱮ ᱱᱚᱣᱟ ᱫᱚ ᱟᱠᱚᱣᱟᱜ ᱠᱟᱱᱟ ᱢᱮᱱᱛᱮ᱾ ᱢᱮᱱᱠᱷᱟᱱ ᱱᱚᱣᱟ ᱵᱟᱹᱫᱽ ᱠᱚ, ᱡᱟᱦᱟᱸ ᱱᱚᱣᱟ ᱵᱟᱹᱫᱽ ᱠᱚ ᱠᱟᱹᱴᱤᱡ ᱵᱚᱱ ᱫᱮᱠᱷᱟᱣ ᱧᱚᱜᱼᱟ, ᱚᱱᱟ ᱵᱟᱹᱫᱽ ᱠᱚ ᱠᱷᱟᱹᱛᱤᱨ ᱱᱟᱜ ᱩᱱᱠᱩ ᱦᱚᱸᱠᱚ ᱞᱟᱹᱭᱟ ᱱᱚᱣᱟ ᱫᱚ ᱟᱞᱮᱭᱟᱜ ᱠᱟᱱᱟ ᱢᱮᱱᱛᱮ᱾ ᱪᱮᱫ ᱪᱤᱠᱟᱹᱜ ᱠᱟᱱᱟ ᱢᱟᱲᱟᱝ ᱥᱮᱱ ᱵᱚᱱ ᱧᱮᱞᱟ, ᱛᱟᱺᱜᱤ ᱛᱟᱲᱟᱜ ᱨᱮᱯᱮ ᱛᱟᱦᱮᱱᱟ᱾